ᱛᱚ ᱡᱟᱱᱛᱷᱟᱲ ᱫᱚ ᱱᱟᱦᱟᱜ ᱪᱮᱫ ᱦᱤᱥᱟᱹᱵ ᱛᱮ ᱱᱟᱦᱟᱜ ᱟᱵᱚ ᱫᱚ ᱥᱮᱫᱟᱭ ᱠᱷᱚᱱᱟᱜ ᱵᱚ ᱢᱟᱱᱟᱣ ᱵᱟᱛᱟᱣ ᱟᱹᱜᱩᱭᱮᱫᱼᱟ? ᱟᱵᱚ ᱥᱟᱱᱛᱟᱲ ᱦᱚᱯᱚᱱ ᱱᱟᱦᱟᱜ ᱡᱟᱦᱟᱸ, ᱦᱮᱸ᱾ ᱟᱵᱚ ᱥᱟᱱᱛᱟᱲ ᱦᱚᱯᱚᱱ ᱠᱚᱫᱚ, ᱦᱮᱸ᱾ ᱢᱤᱫᱴᱟᱝ ᱵᱟᱯᱞᱟ ᱞᱮᱱ ᱩᱛᱟᱹᱨ ᱜᱮ ᱟᱨ ᱮᱴᱠᱮᱴᱚᱬᱮ ᱠᱚ ᱵᱟᱭ ᱦᱤᱡᱩᱜᱼᱟ ᱯᱟᱞᱮᱫ᱾ ᱰᱟᱺᱜᱩᱣᱟᱹ ᱢᱤᱱᱟᱹᱧ ᱛᱮᱜᱮ ᱦᱟᱱᱟ ᱱᱟᱣᱟ ᱫᱤᱱ ᱜᱮ ᱪᱮᱫ ᱠᱚᱪᱚᱝ ᱮᱴᱠᱮᱴᱚᱬᱮ ᱦᱩᱭᱩᱜ ᱠᱟᱱᱟ᱾ ᱟᱫᱚ ᱵᱟᱹᱦᱩ ᱠᱚᱢᱟ ᱧᱟᱢ ᱡᱩᱛ ᱟᱠᱟᱫᱤᱧ ᱛᱟᱵᱚᱱ, ᱟᱫᱚ ᱟᱯᱮ ᱜᱤᱧ ᱩᱫᱩᱜ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 5 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱩᱞᱵᱟᱨ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 7 ᱵᱟᱡᱮ᱾ ᱟᱨ ᱤᱧ ᱦᱚᱸ ᱟᱹᱰᱤ ᱫᱤᱱ ᱯᱚᱨᱮ ᱩᱛᱟᱹᱨ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱱᱚᱜᱼᱚ ᱱᱚᱝᱠᱟ ᱛᱟᱵᱚᱱ ᱪᱷᱟᱲᱵᱤᱲ ᱪᱷᱟᱲᱵᱤᱲ᱾ ᱟᱨ ᱪᱮᱫ ᱤᱧ ᱢᱮᱱᱟ, ᱤᱧ ᱦᱚᱸ ᱮᱠᱞᱟ ᱦᱚᱲ ᱟᱹᱰᱤ ᱡᱷᱟᱸᱜᱟ ᱡᱷᱟᱵᱞᱟ ᱠᱚᱨᱮ ᱜᱤᱧ ᱛᱟᱦᱮᱱ ᱠᱟᱱᱟ᱾ ᱟᱨ ᱢᱟᱹᱡᱷᱤ ᱨᱮᱢᱟ ᱚᱱᱮ ᱚᱱᱠᱟᱧ ᱠᱷᱩᱵᱽᱨᱟᱹ ᱞᱮᱱᱟ ᱛᱟᱵᱚᱱ᱾ ᱱᱤᱛᱚᱜ ᱱᱟᱦᱟᱜ ᱯᱮ ᱧᱮᱞᱤᱧ ᱠᱟᱱ ᱜᱮᱭᱟ, ᱩᱱᱟᱹᱜ ᱩᱛᱟᱹᱨ ᱫᱚ ᱱᱟᱦᱟᱜ ᱦᱚᱲᱢᱚ ᱠᱚ ᱵᱟᱭ ᱯᱮᱨᱮᱡ ᱟᱠᱟᱱᱟ, ᱨᱚᱜᱟ ᱨᱚᱜᱟ ᱫᱷᱟᱨᱟ ᱜᱮ ᱧᱮᱞᱚᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱟᱹᱰᱤ ᱫᱤᱱ ᱦᱩᱭᱩᱜ ᱠᱟᱱᱟ ᱟᱨ ᱠᱷᱩᱵᱽᱨᱟᱹ ᱯᱚᱨᱮ ᱱᱟᱦᱟᱜ, ᱢᱟᱱᱮ, ᱟᱞᱮ ᱟᱹᱛᱩ ᱜᱚᱰᱟ ᱵᱟᱹᱧ ᱥᱮᱱ ᱟᱠᱟᱱᱟ᱾ ᱟᱫᱚ ᱛᱮᱦᱮᱧ ᱫᱚ ᱱᱟᱦᱟᱜ ᱤᱧ ᱥᱮᱱ ᱧᱚᱜᱚᱜᱼᱟ, ᱛᱮᱦᱮᱧ ᱠᱷᱚᱱᱟᱜ ᱯᱨᱮᱠᱴᱤᱥ ᱠᱟᱹᱴᱤᱡ ᱮᱛᱚᱦᱚᱵ ᱦᱩᱭᱩᱜᱼᱟ ᱛᱟᱵᱚᱱ᱾ ᱟᱨ ᱵᱚᱞ ᱮᱱᱮᱡ ᱠᱚᱲᱟ ᱵᱟᱢ ᱯᱨᱮᱠᱴᱤᱥ ᱠᱷᱟᱱ ᱢᱟ ᱵᱟᱭ ᱜᱟᱱᱚᱜ ᱜᱮᱭᱟ᱾ ᱟᱨ ᱵᱚᱦᱩᱛ ᱴᱩᱨᱱᱟᱢᱮᱱᱴ ᱠᱚᱦᱚᱸ ᱢᱤᱥᱚᱜ ᱠᱟᱱ ᱜᱮᱭᱟ ᱛᱟᱵᱚᱱ ᱦᱚᱲᱢᱚ ᱠᱷᱩᱵᱽᱨᱟᱹ ᱤᱫᱤ ᱛᱮ᱾ ᱟᱹᱰᱤ ᱫᱩᱠᱮᱢ ᱵᱩᱡᱷᱟᱹᱣᱟ, ᱟᱨ ᱪᱤᱠᱟᱹᱭᱟᱢ, ᱢᱟ ᱦᱩᱭ ᱩᱛᱟᱹᱨ ᱟᱠᱟᱱᱟ, ᱟᱨ ᱫᱩᱠ ᱠᱟᱛᱮᱫ ᱦᱚᱸ ᱵᱟᱭ ᱜᱟᱱᱚᱜᱼᱟ᱾ ᱟᱫᱚ ᱛᱮᱦᱮᱧ ᱠᱷᱚᱱᱟᱜ ᱯᱨᱮᱠᱴᱤᱥ ᱮᱛᱚᱦᱚᱵ ᱦᱩᱭᱩᱜᱼᱟ᱾ ᱱᱤᱦᱟᱹᱛᱤ ᱮᱠ ᱦᱟᱯᱛᱟ ᱠᱤᱪᱷᱩ ᱫᱤᱱ ᱯᱨᱮᱠᱴᱤᱥ ᱵᱟᱲᱟ ᱠᱟᱛᱮᱫ ᱩᱛᱟᱹᱨ ᱢᱮᱪ ᱠᱚᱦᱚᱸ ᱠᱷᱮᱞ ᱦᱩᱭᱩᱜᱼᱟ, ᱪᱮᱫᱟᱜ ᱥᱮ ᱴᱟᱴᱠᱟ ᱨᱩᱣᱟᱹ ᱵᱮᱥ ᱠᱟᱛᱮᱫ ᱮᱢ ᱠᱷᱮᱞ ᱜᱚᱫᱟ, ᱵᱟᱢ ᱠᱷᱮᱞ ᱫᱟᱲᱮᱭᱟᱜᱼᱟ, ᱞᱟᱡᱟᱣ ᱯᱟᱲᱟᱜᱼᱟ᱾ ᱮᱱᱠᱷᱟᱱ ᱠᱤᱪᱷᱩ ᱯᱨᱮᱠᱴᱤᱥ ᱧᱚᱜ ᱠᱟᱛᱮᱫ ᱮᱢ ᱠᱷᱮᱞ ᱠᱷᱟᱱ, ᱠᱤᱪᱷᱩ ᱦᱚᱲᱢᱚ ᱠᱚ ᱨᱤᱠᱚᱵᱷᱟᱨᱤ ᱠᱟᱛᱮᱫ ᱠᱷᱟᱱ ᱫᱚ ᱠᱤᱪᱷᱩ ᱵᱮᱥ ᱫᱷᱟᱨᱟᱢ ᱠᱷᱮᱞᱟ᱾ ᱟᱫᱚ ᱫᱩᱠ ᱵᱩᱡᱷᱟᱹᱜ ᱠᱟᱱᱟ, ᱟᱞᱮ ᱟᱹᱛᱩ ᱥᱩᱨ ᱨᱮ ᱛᱟᱵᱚᱱ ᱢᱮᱱᱟᱜᱼᱟ ᱜᱟᱯᱟ ᱟᱨ ᱢᱮᱭᱟᱝ, ᱢᱮᱱᱫᱚ ᱱᱟᱦᱟᱜ ᱨᱟᱠᱷᱟᱥᱮ ᱢᱟᱲᱟᱝ ᱫᱷᱟᱣ ᱞᱮ ᱪᱟᱢᱯᱤᱭᱟᱱ ᱞᱮᱱᱟ᱾ ᱟᱫᱚ ᱫᱟᱫᱟ ᱦᱚᱲᱮ ᱢᱮᱱ ᱟᱠᱟᱫ, ᱢᱟᱲᱟᱝ ᱵᱚᱪᱷᱚᱨ ᱨᱮᱜᱮ ᱢᱟᱲᱟᱝ ᱫᱷᱟᱣ ᱪᱟᱢᱯᱤᱭᱟᱱ ᱴᱤᱢ ᱞᱮ ᱵᱮᱱᱟᱣ ᱠᱟᱱᱟ ᱪᱮ, ᱮᱱᱠᱷᱟᱱ ᱱᱟᱦᱟᱜ ᱢᱤᱛᱟᱹᱧ ᱠᱟᱱᱟ, ᱱᱚᱣᱟ ᱫᱷᱟᱣ ᱦᱚᱸ ᱱᱤᱦᱟᱹᱛᱤ ᱜᱮᱵᱚ ᱠᱷᱮᱞᱟ᱾ ᱟᱫᱚ ᱧᱮᱞ ᱜᱮ ᱚᱸᱰᱮ ᱦᱚᱸᱧ ᱠᱷᱮᱞ ᱫᱟᱲᱮᱭᱟᱜ ᱠᱟᱱᱟ ᱪᱮ ᱵᱟᱝᱟ, ᱠᱟᱛᱷᱟᱧ ᱮᱢ ᱟᱠᱟᱫᱮᱭᱟ, ᱢᱟᱱᱮ ᱠᱟᱛᱷᱟ ᱫᱚᱦᱚ ᱦᱩᱭᱩᱜ ᱜᱮᱭᱟ ᱛᱟᱵᱚᱱ᱾ ᱟᱫᱚ ᱥᱮᱱᱚᱜ ᱠᱟᱹᱱᱟᱹᱧ ᱪᱮ ᱱᱟᱦᱟᱜ ᱤᱧ ᱵᱟᱝᱟ, ᱵᱷᱤᱰᱤᱭᱳ ᱨᱮ ᱡᱚᱲᱟᱣ ᱛᱟᱦᱮᱱ ᱯᱮ᱾ ᱱᱚᱣᱟ ᱵᱷᱤᱰᱤᱭᱳ ᱫᱚ ᱵᱟᱝᱟ, ᱱᱮᱠᱥᱴ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱱᱟᱦᱟᱜ ᱵᱚᱦᱩᱛ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱟᱞᱮ ᱟᱹᱛᱩ ᱨᱮᱞᱮ ᱡᱟᱱᱛᱟᱲᱚᱜ ᱠᱟᱱᱟ ᱛᱟᱵᱚᱱ᱾ ᱟᱨ ᱡᱟᱱᱛᱟᱲᱚᱜ ᱠᱟᱱᱟᱞᱮ, ᱟᱨ ᱟᱞᱟᱜᱽ ᱟᱞᱟᱜᱽ ᱟᱹᱛᱩ ᱨᱮᱢᱟ ᱟᱞᱟᱜᱽ ᱟᱞᱟᱜᱽ ᱰᱮᱴ ᱨᱮ ᱱᱟᱦᱟᱜ ᱵᱚ ᱡᱟᱱᱛᱟᱲᱚᱜᱼᱟ᱾ ᱟᱫᱚ ᱟᱞᱮ ᱫᱚ ᱛᱮᱦᱮᱧ ᱞᱮ ᱡᱟᱱᱛᱟᱲᱚᱜ ᱠᱟᱱᱟ, ᱟᱨ ᱟᱯᱮ ᱠᱚ ᱱᱟᱦᱟᱜ ᱛᱤᱥ ᱯᱮ ᱡᱟᱱᱛᱟᱲᱚᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱲᱟᱭ ᱦᱚᱪᱚᱧᱟ ᱛᱟᱵᱚᱱ᱾ ᱛᱚ ᱴᱷᱤᱠ ᱜᱮᱭᱟ, ᱵᱮᱲᱟ ᱦᱚᱸ ᱵᱟᱝ ᱵᱤᱞᱚᱢ ᱠᱟᱛᱮᱫ ᱤᱧ ᱦᱚᱸ ᱟᱞᱮ ᱟᱹᱛᱩ ᱜᱚᱰᱟ ᱯᱨᱮᱠᱴᱤᱥ ᱤᱧ ᱥᱮᱱᱚᱜᱼᱟ, ᱟᱨ ᱡᱟᱱᱛᱟᱲ ᱠᱷᱚᱱᱟᱜ ᱪᱮᱫ ᱞᱮᱠᱟ ᱞᱮ ᱢᱟᱱᱟᱣᱟ ᱩᱫᱩᱜ ᱥᱚᱫᱚᱨ ᱟᱯᱮᱭᱟᱹᱧ, ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ ᱛᱟᱵᱚᱱ᱾ ᱟᱫᱚ ᱚᱱᱮ ᱚᱱᱠᱟ ᱠᱟᱛᱷᱟ ᱛᱟᱵᱚᱱ, ᱤᱧ ᱢᱟ ᱟᱹᱰᱤ ᱢᱟᱱᱮ ᱵᱚᱞ ᱮᱱᱮᱡ ᱢᱟᱧ ᱢᱤᱥᱮᱫ ᱜᱮᱭᱟ, ᱟᱨ ᱟᱯᱮ ᱦᱚᱸᱯᱮ ᱢᱤᱥᱤᱧ ᱠᱟᱱ ᱜᱮᱭᱟ ᱯᱟᱞᱮᱫ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱵᱚ ᱪᱮᱸᱜᱷᱟ ᱡᱟᱣᱨᱟᱭᱮᱱᱟ, ᱵᱷᱤᱰᱤᱭᱳ ᱠᱚ ᱱᱟᱦᱟᱜ ᱠᱚᱱᱴᱤᱱᱤᱭᱩ ᱫᱷᱟᱨᱟ ᱱᱟᱦᱟᱜ ᱤᱧ ᱟᱹᱜᱩᱭᱟ, ᱟᱨ ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱤᱱᱴᱟᱨᱮᱥᱴᱤᱝ ᱤᱱᱴᱟᱨᱮᱥᱴᱤᱝ ᱫᱷᱟᱨᱟ ᱵᱷᱤᱰᱤᱭᱳ ᱠᱚ ᱱᱟᱦᱟᱜ ᱟᱹᱜᱩ ᱦᱩᱭᱩᱜᱼᱟ᱾ ᱟᱨ ᱥᱮᱛᱟᱜ ᱥᱮᱛᱟᱜ ᱨᱮ ᱱᱟᱦᱟᱜ ᱛᱟᱵᱚᱱ ᱱᱚᱜᱼᱚᱭ ᱢᱩᱱᱜᱟᱹ ᱟᱲᱟᱜ ᱵᱟᱵᱟ ᱦᱚᱸᱭ ᱥᱤᱫ ᱯᱷᱩᱨᱪᱟᱹ ᱜᱚᱫ ᱠᱮᱜᱼᱟ᱾ ᱱᱚᱣᱟ ᱫᱚ ᱱᱟᱦᱟᱜ ᱢᱩᱱᱜᱟᱹ ᱟᱲᱟᱜ ᱠᱟᱱᱟ, ᱱᱚᱣᱟ ᱫᱚ ᱜᱟᱹᱫᱷᱟᱹᱨᱤ ᱟᱲᱟᱜ ᱠᱟᱱᱟ᱾ ᱟᱨ ᱵᱟᱹᱥᱭᱟᱹᱢ ᱫᱟᱠᱟ ᱫᱚ ᱱᱟᱦᱟᱜ ᱛᱮᱦᱮᱧ ᱫᱚ ᱱᱚᱜᱼᱚᱭ ᱱᱚᱣᱟ ᱜᱮ ᱱᱟᱦᱟᱜ ᱟᱭᱴᱮᱢ ᱫᱚ ᱛᱟᱵᱚᱱ ᱵᱟᱹᱥᱭᱟᱹᱢ ᱫᱟᱠᱟ ᱨᱮᱱᱟᱜ ᱫᱚ᱾ ᱟᱨ ᱵᱟᱵᱟ ᱦᱚᱸ ᱯᱩᱨᱟᱹ ᱥᱟᱡᱟᱣ ᱥᱟᱯᱲᱟᱣ ᱨᱮᱰᱤ ᱨᱮᱜᱮ ᱢᱮᱱᱟᱭᱟ᱾ ᱚᱠᱟ ᱛᱮᱪᱚᱝ ᱵᱟᱢ ᱥᱮᱱᱚᱜᱼᱟ? ᱱᱚᱜᱼᱚᱭ ᱱᱚᱰᱮ ᱵᱟᱲᱜᱮ ᱞᱟᱛᱟᱨ ᱵᱟᱹᱫᱽ ᱥᱮᱫ᱾ ᱵᱟᱲᱜᱮ ᱞᱟᱛᱟᱨ ᱵᱟᱹᱫᱽ ᱥᱮᱫ ᱠᱚᱢ ᱧᱮᱞ ᱵᱟᱲᱟ ᱟᱹᱜᱩ ᱧᱚᱜᱟ? ᱦᱳᱭ, ᱱᱚᱰᱮ ᱯᱟᱪᱷᱮ ᱜᱩᱰᱩ ᱠᱚ᱾ ᱜᱩᱰᱩ ᱠᱚᱠᱚ ᱦᱮᱞᱮᱜᱼᱟ ᱵᱟ? ᱦᱳᱭ᱾ ᱜᱩᱰᱩ ᱦᱚᱸ ᱢᱟᱱᱮ ᱦᱩᱲᱩ ᱠᱚᱠᱚ ᱡᱚᱢ ᱪᱟᱵᱟ ᱩᱛᱟᱹᱨ ᱜᱚᱫ ᱫᱚ ᱵᱟᱪᱮ? ᱱᱤᱛᱚᱝ ᱮᱠᱫᱚᱢ ᱠᱚ ᱛᱟᱹᱲᱤ ᱨᱮᱠᱚ ᱡᱚᱢᱮᱜᱼᱟ ᱪᱮ᱾ ᱛᱟᱹᱲᱤ ᱨᱮᱠᱚ ᱡᱚᱢᱮᱜᱼᱟ? ᱦᱮᱸ᱾ ᱮᱱᱠᱷᱟᱱ ᱜᱩᱰᱩ ᱠᱟᱹᱴᱤᱡ ᱩᱱᱠᱩᱢ ᱤᱭᱟᱹ ᱟᱹᱜᱩ ᱧᱚᱜ ᱠᱚᱣᱟ? ᱦᱳᱭ, ᱧᱮᱞ ᱧᱚᱜ ᱠᱚᱣᱟ᱾ ᱴᱤᱭᱩᱥᱚᱱ ᱟᱹᱜᱩ ᱧᱚᱜ ᱠᱚᱣᱟᱢ? ᱦᱳᱭ᱾ ᱟᱪᱪᱷᱟ, ᱴᱷᱤᱠ ᱜᱮᱭᱟ᱾ ᱟᱨ ᱤᱭᱟᱹ, ᱛᱮᱦᱮᱧ ᱢᱟ ᱱᱟᱦᱟᱜ ᱵᱚ ᱡᱟᱱᱛᱟᱲᱚᱜ ᱠᱟᱱᱟ ᱵᱟ? ᱟᱫᱚ ᱡᱟᱱᱛᱟᱲ ᱫᱚ ᱪᱮᱫ ᱠᱷᱟᱹᱛᱤᱨ ᱠᱚ ᱡᱟᱱᱛᱟᱲᱚᱜᱼᱟ? ᱦᱮᱸ ᱵᱟ? ᱱᱚᱣᱟ ᱫᱚ ᱡᱟᱱᱛᱟᱲ ᱫᱚ ᱱᱟᱣᱟ ᱠᱷᱤᱭᱟᱹ ᱡᱟᱱᱛᱟᱲ ᱜᱮ ᱱᱟᱦᱟᱜ᱾ ᱢᱟᱱᱮ ᱩᱲᱤᱭᱟ ᱛᱮᱫᱚ ᱱᱟᱣᱟ ᱠᱷᱤᱭᱟᱹ ᱡᱟᱦᱟᱸ ᱠᱚ ᱢᱮᱱᱮᱫᱼᱟ ᱱᱟᱦᱟᱜ ᱵᱟᱪᱮ? ᱦᱳᱭ᱾ ᱟᱪᱪᱷᱟ᱾ ᱟᱨ ᱟᱵᱚ ᱫᱚ ᱱᱟᱦᱟᱜ ᱵᱚ ᱡᱟᱱᱛᱟᱲᱚᱜᱼᱟ᱾ ᱟᱵᱚ ᱫᱚ ᱡᱟᱱᱛᱟᱲ᱾ ᱢᱟᱱᱮ ᱱᱟᱦᱟᱜ ᱱᱟᱣᱟ ᱡᱚᱢ᱾ ᱱᱟᱣᱟ ᱡᱚᱢ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ ᱢᱟ, ᱟᱢᱟᱜ ᱠᱟᱹᱢᱤ ᱦᱚᱨᱟ ᱦᱚᱸ ᱞᱚᱜᱚᱱ ᱦᱟᱱᱛᱮ ᱜᱚᱫ ᱢᱮ᱾ ᱟᱨ ᱟᱭᱳ ᱫᱚ ᱪᱮᱫ ᱮ ᱪᱤᱠᱟᱹᱭᱟ? ᱚᱠᱟᱭᱮᱱᱟᱭ? ᱮᱭᱳ, ᱵᱷᱤᱛᱟᱹᱨ ᱨᱮᱢ ᱜᱩᱨᱤᱡ ᱠᱟᱱᱟ? ᱟᱪᱪᱷᱟ, ᱴᱷᱤᱠ ᱜᱮᱭᱟ, ᱢᱟ ᱜᱩᱨᱤᱡ ᱯᱷᱩᱨᱪᱟᱹᱭ ᱢᱮ᱾ ᱟᱨ ᱤᱧ ᱦᱚᱸ ᱛᱟᱵᱚᱱ ᱜᱚᱰᱟ ᱥᱮᱫ ᱤᱧ ᱩᱴᱷᱟᱹᱣ ᱩᱛᱟᱹᱨᱚᱜᱼᱟ᱾ ᱜᱟᱹᱰᱤ ᱠᱚᱦᱚᱸ ᱚᱱᱮ ᱚᱱᱠᱟ ᱥᱤᱴ ᱠᱚ ᱠᱚᱵᱷᱚᱨ ᱠᱚ ᱯᱩᱨᱟᱹ ᱚᱲᱮᱡ ᱩᱛᱟᱹᱨ ᱞᱮᱱᱟ᱾ ᱟᱫᱚ ᱠᱚᱵᱷᱚᱨ ᱠᱚ ᱪᱮᱧᱡᱽ ᱵᱟᱲᱟ ᱠᱟᱛᱮᱫ ᱜᱟᱹᱰᱤ ᱠᱚ ᱱᱟᱣᱟ ᱫᱷᱟᱨᱟ ᱞᱮᱠᱟ ᱜᱮ ᱧᱮᱞᱚᱜ ᱠᱟᱱᱟ, ᱯᱩᱨᱟᱹ ᱪᱤᱠ ᱪᱟᱠ᱾ ᱟᱫᱚ ᱥᱟᱯᱷᱟ ᱠᱟᱛᱮᱫ ᱦᱚᱸ ᱚᱡᱽᱨᱟᱜ ᱠᱟᱱᱟ ᱛᱟᱵᱚᱱ ᱱᱮᱛᱟᱨ ᱫᱟᱜ ᱡᱟᱹᱯᱩᱫ ᱫᱤᱱ᱾ ᱟᱫᱚ ᱵᱟᱹᱧ ᱥᱟᱯᱷᱟ ᱵᱟᱲᱟᱭᱮᱫᱼᱟ, ᱥᱟᱯᱷᱟᱭᱟ ᱱᱟᱜ ᱤᱧ ᱦᱟᱯᱛᱟ ᱨᱮ ᱢᱤᱫ ᱫᱷᱟᱣ ᱜᱟᱱ, ᱵᱟᱠᱷᱟᱱ ᱢᱟᱥ ᱨᱮ ᱢᱤᱫ ᱫᱷᱟᱣ ᱜᱟᱱ᱾ ᱱᱮᱛᱟᱨ ᱡᱟᱹᱯᱩᱫ ᱫᱤᱱ ᱫᱚ ᱟᱨ ᱫᱤᱱ ᱟᱨ ᱫᱤᱱ ᱩᱛᱟᱹᱨ ᱜᱮ ᱛᱟᱵᱚᱱ ᱫᱟᱜ ᱦᱚᱸ ᱪᱟᱸᱫᱚ ᱵᱚᱸᱜᱟ ᱦᱚᱸ ᱧᱩᱨᱮᱫ ᱫᱚ᱾ ᱟᱨ ᱥᱮᱨᱢᱟ ᱥᱮᱫ ᱛᱮᱦᱮᱧ ᱦᱚᱸ ᱨᱤᱢᱤᱞ ᱢᱮᱱᱟᱜᱼᱟ, 7ᱴᱟ ᱦᱩᱭᱩᱜ ᱠᱟᱱᱟ, ᱢᱮ ᱥᱮᱨᱢᱟ ᱨᱮ ᱪᱟᱸᱫᱚ ᱜᱮ ᱵᱟᱭ ᱨᱟᱠᱟᱵ, ᱢᱟᱱᱮ ᱵᱟᱭ ᱫᱚᱨᱥᱚᱱ ᱦᱟᱸᱜ ᱵᱟᱭ ᱮᱢ ᱠᱟᱜᱼᱟ᱾ ᱟᱨ ᱛᱟᱵᱚᱱ ᱟᱞᱮ ᱟᱹᱛᱩ ᱜᱚᱰᱟ ᱦᱚᱸ ᱥᱮᱴᱮᱨ ᱩᱛᱟᱹᱨ ᱦᱩᱭᱱᱟ᱾ ᱟᱨ ᱫᱟᱠᱟ ᱠᱚᱦᱚᱸ ᱨᱮᱸᱜᱮᱡ ᱠᱤᱫᱤᱧᱟ ᱜᱚᱰᱟᱧ ᱥᱮᱴᱮᱨ ᱮᱱ ᱠᱷᱟᱱ᱾ ᱱᱟᱥᱛᱟ ᱠᱟᱛᱮᱫ ᱦᱮᱡ ᱫᱩᱧ ᱦᱮᱡ ᱞᱮᱱ ᱜᱮᱭᱟ ᱛᱟᱵᱚᱱ, ᱟᱫᱚ ᱱᱚᱣᱟ ᱵᱚᱨᱥᱤᱧ ᱟᱹᱰᱤ ᱠᱚᱴᱨᱟ ᱫᱟᱠᱟ ᱠᱚᱧ ᱡᱚᱢ ᱫᱟᱲᱮᱭᱟᱜ ᱠᱟᱱᱟ, ᱡᱟᱦᱟᱱᱟᱜ ᱜᱮ ᱱᱟᱦᱟᱜ᱾ ᱚᱱᱟ ᱠᱷᱩᱵᱽᱨᱟᱹ ᱠᱚ ᱵᱮᱥ ᱵᱟᱲᱟ ᱠᱟᱛᱮᱫ ᱛᱟᱵᱚᱱ, ᱠᱷᱩᱵᱽᱨᱟᱹ ᱡᱚᱠᱷᱚᱱ ᱪᱮᱫ ᱦᱚᱸ ᱵᱟᱹᱧ ᱡᱚᱢ ᱫᱟᱲᱮᱭᱟᱜ ᱠᱟᱱᱟ ᱛᱟᱦᱮᱸᱫ᱾ ᱟᱫᱚ ᱮᱠᱞᱟ ᱜᱮ ᱱᱟᱦᱟᱜ ᱱᱤᱛᱚᱜ ᱫᱟᱹᱲ ᱧᱚᱜ ᱦᱩᱭᱩᱜᱼᱟ ᱛᱟᱵᱚᱱ, ᱮᱠᱞᱟ ᱜᱮ 7:30 ᱵᱟᱡᱮ, ᱢᱟᱱᱮ 8 ᱵᱟᱡᱮ ᱥᱟᱰᱮ ᱪᱮᱛᱟᱱ ᱨᱮ᱾ ᱟᱨ ᱞᱮᱴ ᱦᱚᱸ ᱞᱮᱴ ᱛᱮᱜᱤᱧ ᱦᱮᱡ ᱟᱠᱟᱱ ᱫᱚ, ᱚᱱᱟ ᱠᱚᱛᱮ ᱫᱟᱠᱟ ᱦᱚᱸ ᱨᱮᱸᱜᱮᱡ ᱤᱧ ᱠᱟᱱᱟ᱾ ᱟᱨ ᱠᱚᱲᱟ ᱠᱚᱢᱟ ᱯᱨᱮᱠᱴᱤᱥ ᱵᱟᱲᱟ ᱦᱩᱭ ᱠᱟᱛᱮ ᱱᱟᱦᱟᱜ ᱱᱤᱛᱚᱜ ᱚᱲᱟᱜ ᱠᱚ ᱥᱮᱱᱚᱜ ᱞᱟᱹᱜᱤᱫ᱾ ᱦᱟᱱᱛᱮ ᱨᱮ ᱢᱮᱱᱟᱜᱼᱟ PGMD Soren ᱠᱚᱲᱟ᱾ ᱟᱨ ᱪᱮᱫ ᱞᱮᱠᱟ ᱯᱨᱮᱠᱴᱤᱥ ᱵᱟᱲᱟ ᱦᱩᱭᱱᱟ? ᱦᱮᱸ? ᱵᱟᱯᱮ ᱛᱟᱺᱜᱤ ᱞᱤᱫᱤᱧ ᱫᱚ? ᱦᱮᱸ? ᱵᱟᱞᱮ ᱛᱟᱺᱜᱤ ᱫᱟᱲᱮᱭᱟᱢ ᱠᱟᱱᱟ᱾ ᱟᱪᱪᱷᱟ᱾ ᱟᱨ ᱪᱮᱫ ᱞᱮᱠᱟ ᱠᱚᱴᱚᱨ ᱯᱨᱮᱠᱴᱤᱥ ᱪᱟᱹᱞᱩ ᱟᱠᱟᱱᱟ ᱛᱚᱵᱮ? ᱦᱳᱭ, ᱯᱩᱨᱟᱹ ᱦᱟᱨᱰ ᱜᱮ ᱪᱟᱹᱞᱩ ᱠᱟᱱᱟ᱾ ᱯᱩᱨᱟᱹ ᱦᱟᱨᱰ? ᱯᱩᱨᱟᱹ ᱦᱟᱨᱰ᱾ ᱢᱟᱱᱮ ᱤᱭᱟᱹ ᱫᱚ ᱢᱤᱰᱤᱭᱟᱢ ᱫᱚ ᱵᱟᱝ? ᱵᱟᱝ᱾ ᱟᱪᱪᱷᱟ, ᱴᱷᱤᱠ ᱜᱮᱭᱟ᱾ ᱟᱫᱚ ᱛᱮᱦᱮᱧ ᱫᱚ ᱯᱟᱪᱮᱫ ᱤᱧ ᱢᱮᱱᱟ ᱡᱟᱱᱛᱟᱲ ᱤᱫᱤ ᱠᱚᱛᱮ ᱯᱟᱪᱮᱫ ᱤᱧ ᱢᱮᱱᱟ ᱟᱬᱜᱟᱛ ᱛᱮ ᱯᱨᱮᱠᱴᱤᱥ ᱵᱟᱲᱟ ᱠᱟᱛᱮ ᱯᱮ ᱨᱩᱣᱟᱹᱲ ᱠᱟᱱᱟ᱾ ᱦᱳᱭ, ᱦᱳᱭ, ᱦᱳᱭ᱾ ᱡᱟᱱᱛᱟᱲ ᱠᱷᱟᱹᱛᱤᱨ ᱜᱮ ᱵᱟᱝ? ᱱᱚᱛᱮ ᱨᱮᱢᱟ ᱢᱮᱱᱟᱜ PGMD Soren ᱠᱚᱲᱟ᱾ ᱦᱮᱸ᱾ ᱦᱟᱱᱛᱮ ᱨᱮ ᱢᱮᱱᱟᱭᱟ, ᱚᱠᱚᱭ ᱠᱟᱱᱟᱭ? ᱚᱡᱚᱭ ᱥᱚᱨᱮᱱ᱾ ᱚᱡᱚᱭ ᱥᱚᱨᱮᱱ᱾ ᱚᱡᱚᱭ ᱫᱮᱣᱜᱟᱱ? ᱦᱳᱭ᱾ ᱟᱨ ᱟᱢ ᱫᱚ? ᱥᱩᱨᱤᱭᱟ ᱵᱟᱥᱠᱮ᱾ ᱥᱩᱨᱤᱭᱟ ᱵᱟᱥᱠᱮ? ᱦᱳᱭ᱾ ᱥᱩᱨᱤᱭᱟ ᱥᱤᱝ ᱴᱷᱟᱠᱩᱨ? ᱵᱟᱝ ᱠᱟᱱᱟᱢ ᱛᱚ? ᱵᱟᱝ᱾ ᱟᱪᱪᱷᱟ, ᱟᱢᱟᱜ ᱫᱚ? ᱤᱧᱟᱹᱜ ᱫᱚ ᱪᱚᱱᱫᱚᱱ ᱵᱟᱥᱠᱮ᱾ ᱪᱚᱱᱫᱚᱱ ᱵᱟᱥᱠᱮ? ᱦᱳᱭ᱾ ᱟᱪᱪᱷᱟ᱾ ᱟᱪᱪᱷᱟ, ᱴᱷᱤᱠ ᱜᱮᱭᱟ᱾ ᱢᱟᱲᱟᱝ ᱦᱟᱛᱟᱲᱚᱜ ᱯᱮ ᱛᱚᱵᱮ᱾ ᱦᱳᱭ᱾ ᱟᱨ ᱫᱷᱤᱱᱟᱹᱝ ᱡᱟᱱᱛᱟᱲ ᱨᱮᱜᱮ ᱱᱟᱦᱟᱜ᱾ ᱧᱟᱯᱟᱢ ᱦᱩᱭᱩᱜᱼᱟ᱾ ᱧᱟᱯᱟᱢ ᱦᱩᱭᱩᱜᱼᱟ ᱟᱵᱚ ᱴᱷᱟᱹᱣᱠᱟᱹ ᱠᱷᱟᱱ ᱡᱟᱭᱜᱟ᱾ A few moments later. ᱟᱨ ᱛᱟᱵᱚᱱ ᱯᱨᱮᱠᱴᱤᱥ ᱠᱚ ᱯᱩᱨᱟᱹᱯᱩᱨᱤ ᱠᱚᱢᱯᱞᱤᱴ ᱩᱛᱟᱹᱨ ᱮᱱᱟ᱾ ᱴᱟᱭᱤᱢ ᱦᱚᱸ ᱥᱟᱰᱮᱭᱮᱱᱟ 10ᱴᱟ 15᱾ ᱟᱨ ᱩᱱᱟᱹᱜ ᱫᱤᱱ ᱯᱚᱨᱮ ᱯᱨᱮᱠᱴᱤᱥ ᱦᱚᱸ ᱛᱟᱵᱚᱱ ᱨᱩᱣᱟᱹ ᱠᱚ ᱠᱷᱩᱵᱨᱟᱹᱣ ᱠᱚ ᱵᱮᱥ ᱵᱟᱲᱟ ᱠᱟᱛᱮ ᱛᱮᱦᱮᱧ ᱩᱛᱟᱹᱨ ᱥᱮᱛᱟᱜ ᱵᱮᱲᱟ ᱢᱚᱨᱱᱤᱝ ᱯᱨᱮᱠᱴᱤᱥ ᱮᱛᱚᱦᱚᱵ ᱦᱩᱭ ᱟᱠᱟᱱᱟ ᱛᱟᱵᱚᱱ᱾ ᱚᱱᱟ ᱦᱤᱥᱟᱹᱵ ᱛᱮ ᱞᱟᱸᱜᱟ ᱜᱤᱧ ᱵᱩᱡᱷᱟᱹᱣ ᱠᱮᱜᱼᱟ ᱛᱟᱵᱚᱱ᱾ ᱟᱨ ᱨᱩᱣᱟᱹ ᱵᱟᱲᱟ ᱡᱚᱠᱷᱟᱡ ᱡᱟᱦᱟᱸ ᱨᱮ ᱤᱧᱡᱮᱠᱥᱚᱱ ᱠᱚ ᱞᱟᱜᱟᱣ ᱟᱹᱫᱤᱧᱟ ᱛᱟᱦᱮᱸᱫ, ᱢᱟᱱᱮ ᱮᱸᱰᱮ ᱱᱤᱛᱚᱜ ᱤᱧ ᱫᱟᱹᱲ ᱠᱮᱫ ᱠᱷᱟᱱ ᱦᱟᱹᱥᱩ ᱩᱛᱟᱹᱨ ᱠᱤᱫᱤᱧᱟ ᱛᱟᱵᱚᱱ᱾ ᱟᱫᱚ ᱚᱠᱚᱭ ᱢᱮᱱ ᱠᱮᱫ ᱞᱮᱠᱟ, ᱡᱟᱦᱟᱱᱟᱜ ᱡᱤᱱᱤᱥ ᱨᱟᱹᱯᱩᱫᱚᱜ ᱠᱷᱟᱱ ᱢᱟ ᱟᱹᱰᱤ ᱞᱚᱜᱚᱱ ᱨᱟᱹᱯᱩᱫᱚᱜᱼᱟ, ᱮᱱᱠᱷᱟᱱ ᱚᱱᱟ ᱡᱚᱲᱟᱣ ᱨᱩᱣᱟᱹᱲ ᱵᱮᱱᱟᱣ ᱨᱩᱣᱟᱹᱲ ᱟᱹᱰᱤ ᱠᱚᱥᱴᱚᱣᱟ᱾ ᱢᱟᱱᱮ ᱨᱩᱣᱟᱹ ᱠᱷᱩᱵᱨᱟᱹᱣ ᱮᱱᱟᱹᱧ, ᱢᱟᱱᱮ ᱦᱚᱲᱢᱚ ᱚᱱᱠᱟ ᱴᱟᱴᱠᱟ ᱨᱟᱹᱯᱩᱫ ᱮᱱᱟ ᱪᱮ, ᱱᱤᱛᱚᱜ ᱨᱤᱠᱚᱵᱷᱟᱨᱤ ᱞᱟᱹᱜᱤᱫ ᱴᱟᱭᱤᱢ ᱞᱟᱜᱟᱜ ᱜᱮᱭᱟ ᱛᱟᱵᱚᱱ᱾ ᱟᱫᱚ ᱪᱷᱩᱴᱟᱹᱣ ᱧᱚᱜ ᱦᱩᱭᱩᱜ ᱜᱮᱭᱟ ᱮᱠᱞᱟ ᱜᱮ, ᱟᱨ ᱠᱚᱲᱟ ᱠᱚᱢᱟ ᱚᱠᱚᱭ ᱦᱚᱸ ᱱᱤᱛᱚᱜ ᱢᱟ ᱵᱟᱹᱪᱩᱜ ᱠᱚᱣᱟ᱾ ᱠᱚᱲᱟ ᱥᱮᱛᱟᱜ ᱵᱮᱲᱟ ᱠᱚ ᱦᱮᱡ ᱞᱮᱱᱟ, ᱩᱴᱷᱟᱹᱣ ᱮᱱᱟ ᱠᱚ, ᱟᱨ ᱥᱤᱛᱩᱝ ᱦᱚᱸᱭ ᱥᱤᱛᱩᱝ ᱠᱮᱜᱼᱟ ᱛᱟᱵᱚᱱ, ᱚᱱᱟ ᱦᱤᱥᱟᱹᱵ ᱛᱮ ᱞᱟᱸᱜᱟ ᱦᱚᱸ ᱵᱩᱡᱷᱟᱹᱣ ᱮᱱᱟ᱾ ᱟᱫᱚ ᱱᱚᱜᱼᱚ ᱱᱚᱝᱠᱟ ᱠᱩᱨᱩᱢᱩᱴᱩ ᱪᱷᱩᱴᱟᱹᱣ, ᱵᱚᱞ ᱮᱱᱮᱡ ᱡᱤᱱᱤᱥ ᱵᱟᱢ ᱪᱷᱩᱴᱟᱹᱜ ᱛᱮᱦᱚᱸ ᱵᱟᱭ ᱜᱟᱱᱚᱜᱼᱟ᱾ ᱠᱨᱤᱠᱮᱴ ᱮᱱᱮᱡ ᱞᱮᱠᱟᱱ ᱛᱤᱸᱜᱩ ᱛᱤᱸᱜᱩ ᱮᱱᱮᱡ ᱡᱤᱱᱤᱥ ᱢᱟ ᱵᱚᱞ ᱮᱱᱮᱡ ᱢᱟ ᱵᱟᱝ ᱠᱟᱱᱟ ᱪᱮ, ᱮᱱᱠᱷᱟᱱ ᱪᱷᱩᱴᱟᱹᱣ ᱱᱤᱦᱟᱹᱛᱤ ᱫᱚᱨᱠᱟᱨ ᱜᱮ᱾ ᱟᱨ ᱢᱟᱲᱟᱝ ᱨᱮᱢ ᱮᱱᱮᱡᱼᱟ ᱢᱟᱱᱮ ᱢᱟ ᱟᱹᱰᱤ ᱢᱮᱦᱱᱚᱛ ᱯᱟᱲᱟᱜᱼᱟ ᱛᱟᱵᱚᱱ, ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱟᱨ ᱪᱮᱠᱟ ᱟᱫᱚ ᱮᱴᱠᱮᱴᱚᱬᱮ ᱟᱨ ᱱᱚᱝᱠᱟ ᱟᱞᱚ ᱦᱤᱡᱩᱜ ᱢᱟ, ᱡᱮᱢᱚᱱ ᱱᱤᱛᱚᱜ ᱠᱷᱚᱱᱟᱜ ᱟᱨ ᱟᱯᱮᱭᱟᱜ ᱟᱥᱤᱨᱵᱟᱫᱽ ᱦᱚᱸ ᱛᱟᱦᱮᱱ ᱢᱟ᱾ ᱛᱚ ᱴᱷᱤᱠ ᱜᱮᱭᱟ, ᱢᱟ ᱫᱟᱠᱟ ᱠᱚ ᱨᱮᱸᱜᱮᱡ ᱠᱟᱱᱟ, ᱱᱤᱛᱚᱜ ᱚᱲᱟᱜ ᱤᱧ ᱩᱴᱷᱟᱹᱣ ᱩᱛᱟᱹᱨᱚᱜᱼᱟ ᱛᱟᱵᱚᱱ᱾ ᱟᱨ ᱚᱲᱟᱜ ᱦᱚᱸᱧ ᱥᱮᱴᱮᱨ ᱮᱱᱟ, ᱴᱟᱭᱤᱢ ᱦᱚᱸ ᱥᱟᱰᱮᱱᱟ 11ᱴᱟ᱾ ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ ᱛᱟᱵᱚᱱ, ᱱᱤᱡᱮ ᱛᱮᱜᱮ ᱫᱟᱠᱟ ᱞᱩ ᱦᱩᱭᱟᱫ ᱛᱤᱧᱟ᱾ ᱟᱨ ᱱᱚᱣᱟ ᱫᱚ ᱞᱚᱞᱚ ᱢᱟᱹᱰᱤ ᱫᱟᱠᱟ, ᱟᱨ ᱱᱚᱣᱟ ᱫᱚ ᱱᱟᱦᱟᱜ ᱵᱮᱸᱜᱟᱲ ᱤᱧ ᱟᱭᱳ ᱵᱟᱯᱷᱟᱣ ᱠᱟᱛᱮᱫ ᱩᱱᱤ ᱰᱟᱹᱝᱨᱤ ᱜᱩᱯᱤ ᱱᱟᱦᱟᱜ ᱩᱴᱷᱟᱹᱭᱮᱱᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ, ᱱᱚᱣᱟ ᱫᱚ ᱠᱷᱟᱲᱟ ᱟᱲᱟᱜ ᱠᱟᱱᱟ ᱛᱟᱵᱚᱱ, ᱱᱚᱣᱟ ᱫᱚ ᱟᱹᱞᱩ ᱵᱤᱞᱟᱹᱛᱤ, ᱟᱨ ᱱᱚᱣᱟ ᱫᱚ ᱱᱟᱦᱟᱜ ᱜᱟᱹᱫᱷᱟᱹᱨᱤ ᱟᱲᱟᱜ ᱟᱨ ᱢᱩᱱᱜᱟᱹ ᱟᱲᱟᱜ ᱟᱨ ᱵᱤᱞᱟᱹᱛᱤ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱮᱜᱼᱮ ᱱᱤᱱᱟᱹᱜ ᱜᱮ ᱛᱟᱵᱚᱱ᱾ ᱟᱨ ᱱᱤᱡᱮ ᱛᱮᱜᱮ ᱞᱩ ᱦᱩᱭᱱᱟ, ᱚᱲᱟᱜ ᱨᱮᱢᱟ ᱚᱱᱮ ᱚᱱᱠᱟ ᱱᱟᱦᱟᱜ ᱵᱟᱹᱪᱩᱜ ᱠᱚ, ᱵᱟᱵᱟ ᱢᱟ ᱡᱟᱱᱛᱟᱲ ᱰᱩᱝᱨᱤ ᱱᱟᱦᱟᱜ ᱡᱟᱦᱟᱸ ᱨᱮ ᱡᱟᱱᱛᱟᱲ ᱟᱞᱮ ᱞᱮ ᱵᱚᱸᱜᱟᱭᱮᱫ ᱛᱮᱦᱮᱧ ᱦᱟᱸᱜ ᱚᱸᱰᱮ ᱥᱮᱱ ᱟᱠᱟᱱᱟᱭ᱾ ᱟᱨ ᱤᱧ ᱠᱷᱚᱱᱟᱜ ᱦᱩᱰᱤᱧ ᱵᱤᱴᱤ ᱫᱚ ᱱᱟᱦᱟᱜ ᱥᱮᱱ ᱟᱠᱟᱱᱟ ᱩᱢᱩᱜ ᱥᱮᱫ᱾ ᱮᱱᱠᱷᱟᱱ ᱱᱤᱡᱮ ᱛᱮᱜᱮ ᱫᱟᱠᱟ ᱞᱩ ᱦᱩᱭᱟᱫ ᱛᱤᱧᱟ᱾ ᱟᱨ ᱛᱮᱦᱮᱧ ᱯᱨᱮᱠᱴᱤᱥ ᱛᱮᱜᱮ ᱟᱨ ᱦᱚᱨ ᱦᱚᱲᱚᱡ ᱛᱮᱦᱚᱸ ᱦᱚᱨ ᱦᱚᱲᱚᱡ ᱤᱧ ᱧᱮᱞᱚᱜ ᱠᱟᱱᱟ᱾ ᱟᱨ ᱞᱮᱴ ᱦᱚᱸ ᱛᱟᱵᱚᱱ ᱟᱹᱰᱤ ᱞᱮᱴ ᱩᱛᱟᱹᱨ ᱯᱨᱮᱠᱴᱤᱥ ᱠᱷᱚᱱᱟᱜ ᱤᱧ ᱦᱤᱡᱩᱜ ᱠᱟᱱ ᱫᱚ, ᱮᱱᱠᱷᱟᱱ ᱚᱲᱟᱜ ᱨᱮ ᱚᱱᱟᱛᱮ ᱚᱠᱚᱭ ᱦᱚᱸ ᱵᱟᱹᱪᱩᱜ ᱠᱚᱣᱟ ᱦᱟᱱᱛᱮ ᱱᱟᱛᱮ᱾ ᱟᱨ ᱮᱱᱟᱱ ᱫᱷᱟᱨᱟ ᱨᱮᱜᱮᱧ ᱥᱮᱴᱮᱨ ᱠᱚᱜ ᱠᱷᱟᱱ ᱫᱚ ᱦᱩᱱᱟᱹᱝ ᱟᱭᱳ ᱜᱮ ᱦᱩᱱᱟᱹᱝ ᱫᱟᱠᱟ ᱠᱚᱦᱚᱸᱭ ᱞᱩᱣᱟᱹᱧᱟ᱾ ᱟᱫᱚ ᱱᱤᱡᱮ ᱛᱮᱜᱮ ᱞᱩ ᱦᱩᱭᱩᱜ ᱠᱟᱱᱟ, ᱵᱟᱹᱦᱩ ᱠᱚᱠᱚ ᱛᱟᱦᱮᱱ ᱠᱷᱟᱱ ᱢᱟᱠᱚ ᱞᱩᱣᱟᱹᱧᱟ ᱦᱩᱱᱟᱹᱝ᱾ ᱟᱫᱚ ᱵᱟᱹᱦᱩ ᱢᱟ ᱵᱟᱹᱧ ᱟᱹᱜᱩ ᱟᱠᱟᱫ ᱠᱚᱣᱟ, ᱤᱧ ᱢᱟ ᱰᱟᱺᱜᱩᱣᱟᱹ ᱛᱮᱜᱮᱧ ᱦᱟᱲᱟᱢᱚᱜ ᱠᱟᱱ ᱨᱮᱦᱚᱸ ᱛᱟᱵᱚᱱ ᱱᱚᱜᱼᱚ ᱱᱚᱝᱠᱟ ᱵᱟᱹᱦᱩ ᱜᱮ ᱵᱟᱹᱧ ᱟᱹᱜᱩ ᱫᱟᱲᱮᱭᱟᱠᱚ ᱠᱟᱱᱟ, ᱟᱹᱰᱤ ᱢᱩᱥᱠᱤᱞ᱾ ᱟᱫᱚ ᱴᱷᱤᱠ ᱜᱮᱭᱟ, ᱡᱚᱢ ᱩᱛᱟᱹᱨ ᱦᱩᱭᱩᱜᱼᱟ ᱱᱚᱜᱼᱚ ᱱᱚᱝᱠᱟ ᱱᱟᱦᱟᱜ ᱵᱟᱹᱥᱭᱟᱹᱢ ᱫᱟᱠᱟ ᱟᱭᱴᱮᱢ ᱛᱮᱦᱮᱧᱟᱜ ᱫᱚ᱾ A few moments later. ᱟᱨ ᱴᱟᱭᱤᱢ ᱥᱟᱰᱮ ᱜᱚᱫ ᱮᱱᱟ 2:58, ᱢᱟᱱᱮ 3 ᱵᱟᱡᱮ ᱜᱮ ᱱᱟᱦᱟᱜ᱾ ᱟᱨ ᱫᱟᱜ ᱦᱚᱸ ᱧᱤᱨ ᱵᱟᱲᱟ ᱤᱫᱤ ᱜᱚᱫᱮᱜᱼᱟ ᱛᱟᱵᱚᱱ ᱡᱷᱤᱯᱤᱨ ᱡᱷᱤᱯᱤᱨ᱾ ᱮᱱᱟᱝ ᱢᱟ ᱥᱤᱛᱩᱝ ᱜᱚᱫ ᱞᱟᱜᱼᱟᱭ ᱛᱟᱦᱮᱸᱫ, ᱱᱤᱛᱚᱜ ᱠᱷᱟᱱ ᱟᱨᱦᱚᱸ ᱨᱤᱢᱤᱞ ᱠᱟᱛᱮ ᱫᱟᱜ ᱮ ᱧᱩᱨ ᱜᱚᱫᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱡᱟᱱᱛᱟ ᱰᱩᱝᱨᱤ ᱥᱮᱱᱚᱜ ᱟᱹᱧ᱾ ᱟᱨ ᱤᱧ ᱠᱷᱚᱱᱟᱜ ᱦᱩᱰᱤᱧ ᱵᱤᱴᱤ ᱱᱟᱦᱟᱜ ᱪᱟᱨᱟᱭ ᱮᱢ ᱜᱚᱫ ᱟᱠᱟᱫ ᱠᱚᱣᱟ ᱥᱤᱢ ᱠᱚ, ᱯᱟᱨᱣᱟ ᱠᱚ ᱛᱟᱞᱮ᱾ ᱟᱨ ᱦᱟᱹᱱᱤ ᱰᱟᱹᱝᱨᱤ ᱫᱚ ᱛᱟᱵᱚᱱ ᱟᱭᱳ ᱜᱩᱯᱤ ᱵᱟᱭ ᱤᱫᱤ ᱟᱠᱟᱫᱟ, ᱡᱟᱸᱜᱟ ᱱᱟᱦᱟᱜ ᱨᱟᱹᱯᱩᱫ ᱧᱚᱜ ᱟᱠᱟᱱᱟ᱾ ᱚᱱᱟ ᱠᱷᱟᱹᱛᱤᱨ ᱛᱮ ᱱᱟᱦᱟᱜ ᱱᱩᱭ ᱫᱚ ᱚᱲᱟᱜ ᱨᱮᱜᱮ ᱛᱟᱦᱮᱱ ᱠᱟᱱᱟ᱾ ᱜᱷᱟᱥ ᱜᱮ ᱤᱨ ᱟᱹᱜᱩ ᱦᱩᱭᱩᱜ ᱠᱟᱱᱟ ᱱᱟᱦᱟᱜ᱾ ᱢᱩᱪᱟᱹᱫ ᱠᱟᱴᱟ ᱱᱟᱦᱟᱜ ᱛᱟᱵᱚᱱ ᱡᱚᱡᱚᱢ ᱯᱟᱥᱴᱟ ᱨᱮᱱᱟᱜ ᱱᱟᱦᱟᱜ ᱚᱱᱮ ᱯᱩᱨᱟᱹ ᱛᱟᱲᱟᱢ ᱵᱟᱭ ᱫᱟᱲᱮᱭᱟᱜ ᱠᱟᱱ ᱛᱟᱦᱮᱱᱟ, ᱜᱩᱯᱤ ᱠᱚᱫᱚ ᱵᱟᱝ ᱤᱫᱤ ᱦᱩᱭᱩᱜ ᱠᱟᱱᱟ ᱛᱟᱵᱚᱱ᱾ ᱱᱚᱜᱼᱚᱭ ᱱᱚᱝᱠᱟ ᱚᱱᱟ ᱰᱚᱰᱷᱟᱜ ᱞᱮᱠᱟᱱᱟᱜ ᱨᱮ ᱞᱮᱥᱚᱲᱚᱜ ᱮᱱᱟᱭ, ᱟᱹᱰᱤ ᱫᱩᱠᱮᱢ ᱵᱩᱡᱷᱟᱹᱣᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱤᱧ ᱦᱚᱸ ᱡᱟᱱᱛᱟ ᱰᱩᱝᱨᱤᱧ ᱚᱰᱚᱠ ᱩᱛᱟᱹᱨᱚᱜᱼᱟ᱾ ᱟᱨ ᱡᱟᱦᱟᱸᱭ ᱠᱚ ᱢᱟᱱᱮ ᱢᱟᱱᱥᱤᱠ ᱠᱚ ᱵᱟᱠᱷᱟᱱ ᱡᱟᱦᱟᱱᱟᱜ ᱜᱮ ᱱᱟᱦᱟᱜ ᱚᱱᱠᱟ ᱠᱚ ᱫᱚᱦᱚᱭ ᱠᱷᱟᱱ, ᱚᱱᱟᱨᱮ ᱩᱱᱠᱩ ᱫᱚ ᱩᱯᱟᱹᱥ ᱠᱟᱛᱮ ᱛᱟᱦᱮᱸ ᱦᱩᱭ ᱟᱠᱚᱣᱟ᱾ ᱟᱫᱚ ᱚᱱᱠᱟ ᱢᱟᱱᱥᱤᱠ ᱢᱟ ᱪᱮᱫ ᱦᱚᱸ ᱵᱟᱝ ᱫᱚᱦᱚ ᱦᱩᱭ ᱟᱠᱟᱱᱟ᱾ ᱟᱨ ᱡᱟᱱᱛᱟ ᱨᱮᱢᱟ ᱚᱱᱟ ᱢᱟ ᱱᱟᱦᱟᱜ ᱟᱹᱛᱩ ᱵᱟᱠᱷᱨᱟ ᱢᱟ ᱤᱱᱟᱹᱜ ᱢᱟ ᱵᱚᱸᱜᱟ ᱵᱩᱨᱩ ᱦᱩᱭᱩᱜ ᱜᱮᱭᱟ, ᱚᱱᱟ ᱦᱤᱥᱟᱹᱵ ᱛᱮ ᱱᱟᱦᱟᱜ ᱵᱟᱵᱟᱭ ᱥᱮᱱ ᱟᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱫᱚ ᱮᱱᱟᱱ ᱨᱮᱫᱚ ᱵᱟᱹᱧ ᱥᱮᱱ ᱟᱠᱟᱱᱟ, ᱱᱤᱛᱚᱜ ᱱᱟᱦᱟᱜ ᱤᱧ ᱥᱮᱱᱚᱜᱼᱟ ᱛᱟᱵᱚᱱ᱾ ᱱᱚᱜᱼᱚ ᱱᱚᱝᱠᱟ ᱛᱮᱜᱮ ᱱᱟᱦᱟᱜ ᱛᱟᱵᱚᱱ ᱟᱞᱮᱭᱟᱜ ᱡᱟᱱᱛᱟ ᱰᱩᱝᱨᱤ ᱥᱮᱱ ᱦᱩᱭᱩᱜ ᱠᱟᱱᱟ ᱱᱤᱛᱚᱜ ᱫᱚ᱾ ᱟᱨ ᱵᱚᱸᱜᱟ ᱵᱩᱨᱩ ᱠᱚᱫᱚ ᱱᱟᱦᱟᱜ ᱠᱚᱢᱯᱞᱤᱴ ᱮᱱᱟ ᱛᱟᱵᱚᱱ, ᱱᱤᱛᱚᱜ ᱫᱚ ᱱᱟᱦᱟᱜ ᱵᱚᱸᱜᱟ ᱡᱤᱞ ᱜᱮ ᱱᱟᱦᱟᱜ ᱦᱟᱹᱴᱤᱧ ᱦᱩᱭᱩᱜ ᱠᱟᱱᱟ᱾ ᱟᱹᱰᱤ ᱛᱟᱭᱱᱚᱢ ᱛᱟᱭᱱᱚᱢ ᱛᱮ ᱩᱛᱟᱹᱨᱤᱧ ᱥᱮᱱᱚᱜ ᱠᱟᱱᱟ ᱛᱟᱵᱚᱱ ᱤᱧ ᱦᱚᱸ᱾ ᱟᱨ ᱱᱚᱰᱮᱱᱟᱜ ᱛᱟᱵᱚᱱ ᱵᱚᱸᱜᱟ ᱡᱤᱞ ᱦᱟᱹᱴᱤᱧ ᱪᱟᱹᱞᱩ ᱟᱠᱟᱱᱟ᱾ ᱟᱨ ᱱᱚᱣᱟ ᱫᱚ ᱱᱟᱦᱟᱜ ᱵᱷᱮᱲᱟ ᱡᱤᱞ ᱠᱟᱱᱟ ᱛᱟᱵᱚᱱ᱾ ᱟᱨ ᱡᱟᱱᱛᱟ ᱰᱩᱝᱨᱤ ᱨᱮᱢᱟ ᱱᱟᱦᱟᱜ ᱵᱷᱮᱲᱟ ᱜᱮᱠᱚ ᱵᱚᱸᱜᱟ ᱠᱚᱣᱟ, ᱦᱳᱭ ᱥᱮ? ᱵᱷᱮᱲᱟ ᱜᱮ᱾ ᱦᱳᱭ, ᱟᱫᱚ ᱱᱟᱦᱟᱜ ᱱᱤᱛᱚᱜ ᱥᱤᱨᱤᱭᱟᱞ ᱵᱟᱭ ᱥᱤᱨᱤᱭᱟᱞ ᱦᱟᱹᱴᱤᱧ ᱦᱩᱭᱩᱜ ᱠᱟᱱᱟ ᱛᱟᱵᱚᱱ᱾ ᱪᱮᱫ ᱞᱮᱠᱟ ᱢᱩᱪᱤ? ᱧᱟᱢ ᱠᱮᱜ ᱟᱢ ᱪᱮ ᱵᱟᱝ ᱟᱢᱟᱜ ᱵᱷᱟᱜᱽ? ᱥᱤᱨᱤᱭᱟᱞ ᱨᱮ ᱵᱟᱹᱱᱩᱜᱼᱟ? ᱟᱨ ᱢᱟ ᱯᱟᱨᱞᱮ ᱮᱢᱟᱭ ᱢᱮ, ᱯᱟᱨᱞᱮ᱾ ᱧᱟᱢ ᱠᱮᱜ ᱟᱢ? ᱟᱨ ᱱᱤᱛᱚᱜ ᱫᱚ ᱱᱟᱦᱟᱜ ᱟᱞᱮ ᱟᱹᱛᱩ ᱨᱤᱱᱤᱡ ᱱᱟᱭᱠᱮ ᱵᱟᱵᱟ ᱥᱟᱞᱟᱜ ᱧᱟᱯᱟᱢ ᱦᱩᱭ ᱟᱠᱟᱱᱟ᱾ ᱟᱨ ᱛᱮᱦᱮᱧᱟᱜ ᱵᱚᱸᱜᱟ ᱵᱩᱨᱩ ᱠᱚᱦᱚᱸ ᱠᱟᱹᱢᱤ ᱦᱚᱨᱟ ᱪᱷᱤᱸᱰᱟᱹᱭᱮᱱᱟ᱾ ᱟᱫᱚ ᱱᱟᱭᱠᱮ ᱵᱟᱵᱟ ᱠᱚᱜᱮ ᱵᱚ ᱠᱩᱞᱤ ᱧᱚᱜᱮᱭᱟ, ᱟᱡᱟᱜ ᱢᱚᱪᱟᱛᱮ ᱠᱤᱪᱷᱩ ᱢᱤᱫ ᱵᱟᱨ ᱯᱚᱫ ᱠᱤᱪᱷᱩ ᱞᱟᱹᱭ ᱧᱚᱜᱟᱭ᱾ ᱟᱪᱪᱷᱟ ᱱᱟᱭᱠᱮ ᱵᱟᱵᱟ, ᱢᱟᱥᱮ ᱞᱟᱹᱭ ᱢᱮ ᱛᱚᱵᱮ, ᱛᱮᱦᱮᱧᱟᱜ ᱵᱚᱸᱜᱟ ᱵᱩᱨᱩ ᱩᱢᱟᱹᱲᱟ, ᱯᱮᱨᱮᱡ ᱩᱢᱟᱹᱲᱟ ᱪᱮᱫ ᱞᱮᱠᱟ, ᱱᱟᱯᱟᱭ ᱛᱮ ᱦᱩᱭᱱᱟ ᱪᱮ ᱵᱟᱝᱟ? ᱥᱟᱱᱟᱢ ᱠᱚᱜᱮ ᱡᱚᱦᱟᱨ᱾ ᱤᱧ ᱱᱚᱣᱟ ᱜᱚᱨᱟᱢ, ᱠᱟᱫᱚᱲᱟ ᱜᱚᱨᱟᱢ ᱨᱤᱱᱤᱡ ᱱᱟᱭᱠᱮ ᱠᱟᱹᱱᱟᱹᱧ᱾ ᱟᱫᱚ ᱵᱚᱸᱜᱟ ᱵᱩᱨᱩ ᱠᱚᱫᱚ ᱟᱹᱰᱤ ᱱᱟᱯᱟᱭ ᱛᱮᱜᱮᱞᱮ ᱛᱩᱞᱟᱹᱣ ᱠᱮᱜᱼᱟ᱾ ᱟᱨ ᱵᱟᱝ ᱫᱚ ᱫᱟᱜ ᱠᱚᱦᱚᱸ ᱞᱮ ᱦᱚᱦᱚ ᱛᱟᱨᱟ ᱟᱫᱮᱭᱟ᱾ ᱫᱟᱜ ᱠᱚ ᱧᱩᱨ ᱤᱫᱤ᱾ ᱫᱟᱜ ᱠᱚ ᱧᱩᱨ ᱤᱫᱤ ᱩᱛᱟᱹᱨ᱾ ᱦᱳᱭ, ᱡᱷᱤᱯᱤᱨ ᱡᱷᱤᱯᱤᱨ ᱠᱚᱢ ᱥᱚᱢ᱾ ᱠᱚᱦᱚᱸ ᱱᱟᱜ ᱟᱸᱴ ᱩᱛᱟᱹᱨ ᱟᱠᱟᱫ ᱞᱮᱜᱮᱭᱟ᱾ ᱦᱳᱭ ᱛᱚ᱾ ᱦᱳᱭ, ᱟᱫᱚ ᱥᱟᱹᱜᱩᱱ ᱞᱮᱠᱟᱱ ᱫᱤᱱ ᱨᱮᱢᱟ ᱫᱟᱜ ᱢᱟ ᱡᱟᱹᱲᱤ ᱧᱚᱜ ᱜᱮᱭᱟ ᱠᱚ ᱢᱮᱱᱟ᱾ ᱟᱫᱚ ᱛᱮᱦᱮᱧ ᱥᱟᱹᱜᱩᱱ ᱞᱮᱠᱟᱱ ᱫᱤᱱ ᱠᱟᱱ ᱜᱮᱭᱟ, ᱚᱱᱟ ᱦᱤᱥᱟᱹᱵ ᱛᱮ ᱫᱟᱜ ᱮ ᱡᱟᱹᱲᱤᱭᱮᱜᱼᱟ᱾ ᱚᱱᱟᱜᱮ ᱟᱵᱚ ᱟᱹᱛᱩ ᱨᱮᱱᱟᱜ ᱟᱨ ᱱᱚᱣᱟ ᱛᱮᱦᱮᱧ ᱡᱟᱱᱛᱟᱲ ᱞᱮᱠᱟᱱ ᱫᱤᱱ ᱨᱮ ᱟᱹᱰᱤ ᱥᱟᱨ ᱥᱟᱹᱜᱩᱱ ᱫᱤᱱ ᱠᱟᱱᱟ᱾ ᱟᱫᱚ ᱡᱟᱱᱛᱟᱲ ᱢᱟ ᱱᱟᱦᱟᱜ ᱵᱚ ᱢᱟᱱᱟᱣᱮᱫ ᱜᱮᱭᱟ ᱵᱚᱨᱥᱚ ᱠᱮ ᱵᱚᱨᱥᱚ᱾ ᱟᱫᱚ ᱡᱟᱱᱛᱟᱲ ᱫᱚ ᱱᱟᱦᱟᱜ ᱪᱮᱫ ᱦᱤᱥᱟᱹᱵ ᱠᱚᱛᱮ ᱱᱟᱦᱟᱜ, ᱟᱯᱮ ᱢᱟ ᱢᱟᱨᱟᱝ ᱦᱚᱲ ᱠᱟᱱᱟ ᱯᱮ ᱟᱨ ᱠᱤᱪᱷᱤ ᱦᱩᱰᱤᱧ ᱦᱚᱲ ᱠᱚᱢᱟ ᱩᱱᱟᱹᱜ ᱠᱤᱪᱷᱤ ᱟᱞᱮ ᱵᱟᱞᱮ ᱵᱟᱲᱟᱭ ᱜᱚᱫ ᱟᱠᱟᱜᱼᱟ᱾ ᱛᱚ ᱡᱟᱱᱛᱟᱲ ᱫᱚ ᱱᱟᱦᱟᱜ ᱪᱮᱫ ᱦᱤᱥᱟᱹᱵ ᱛᱮ ᱱᱟᱦᱟᱜ ᱟᱵᱚ ᱫᱚ ᱥᱮᱫᱟᱭ ᱠᱷᱚᱱᱟᱜ ᱵᱚ ᱢᱟᱱᱟᱣ ᱵᱟᱛᱟᱣ ᱟᱹᱜᱩᱭᱮᱫᱼᱟ? ᱟᱵᱚ ᱥᱟᱱᱛᱟᱲ ᱦᱚᱯᱚᱱ ᱱᱟᱦᱟᱜ ᱡᱟᱦᱟᱸ, ᱦᱚᱸ᱾ ᱟᱵᱚ ᱥᱟᱱᱛᱟᱲ ᱦᱚᱯᱚᱱ ᱠᱚᱫᱚ, ᱦᱚᱸ, ᱢᱤᱫᱴᱟᱝ ᱟᱹᱨᱤᱪᱟᱹᱞᱤ ᱟᱹᱰᱤ ᱞᱮᱠᱟᱱᱟᱜ ᱛᱟᱵᱚᱱ ᱢᱮᱱᱟᱜᱼᱟ, ᱞᱟᱭᱼᱞᱟᱠᱪᱤ᱾ ᱦᱳᱭ, ᱦᱳᱭ᱾ ᱟᱫᱚ ᱚᱱᱟ ᱞᱮᱠᱟᱱᱟᱜ ᱛᱮ ᱵᱚᱸᱜᱟ ᱵᱩᱨᱩ ᱠᱚ ᱢᱟᱲᱟᱝ ᱡᱩᱫᱤ ᱵᱟᱵᱚᱱ ᱮᱢᱟ ᱠᱚᱣᱟ, ᱮᱱᱠᱷᱟᱱ ᱫᱚ ᱢᱟᱹᱱᱢᱤ ᱦᱚᱯᱚᱱ ᱫᱚ ᱡᱟᱦᱟᱱᱟᱜ ᱡᱤᱱᱤᱥ ᱚᱱᱠᱟ ᱵᱟᱵᱚᱱ ᱡᱚᱢ ᱫᱟᱲᱮᱭᱟᱜᱼᱟ᱾ ᱡᱚᱢ ᱫᱟᱲᱮᱭᱟᱜᱼᱟ, ᱢᱟᱱᱮ ᱮᱴᱠᱮᱴᱚᱬᱮ ᱦᱮᱡ ᱜᱚᱫᱚᱜᱼᱟ᱾ ᱮᱴᱠᱮᱴᱚᱬᱮ ᱦᱤᱡᱩᱜᱼᱟ᱾ ᱦᱳᱭ ᱛᱚ᱾ ᱚᱱᱟ ᱞᱟᱹᱜᱤᱫ ᱛᱮ ᱵᱚᱸᱜᱟ ᱵᱩᱨᱩ ᱠᱚ ᱢᱟᱲᱟᱝ ᱵᱚᱱ ᱮᱢᱟ ᱠᱚᱣᱟ᱾ ᱟᱫᱚ, ᱦᱳᱭ, ᱱᱚᱣᱟ ᱛᱟᱞᱟᱨᱮ ᱱᱤᱛᱚᱝ ᱨᱟᱣᱟᱞ ᱦᱩᱲᱩ ᱠᱚ ᱜᱮᱞᱮ ᱵᱤᱞᱤᱭᱮᱱᱟ, ᱪᱮᱬᱮ ᱪᱤᱯᱨᱩᱫ ᱠᱚ ᱢᱤᱴᱩ ᱠᱚᱫᱚ ᱠᱚ ᱦᱟᱰᱟᱵ ᱤᱫᱤᱭᱮᱫ ᱜᱮᱭᱟ᱾ ᱚᱱᱟ ᱞᱟᱹᱜᱤᱫ ᱛᱮ ᱟᱨᱦᱚᱸ ᱢᱟᱹᱱᱢᱤ ᱠᱚᱦᱚᱸ ᱠᱚ ᱡᱚᱢᱟ, ᱨᱮᱸᱜᱮᱡ ᱚᱨᱮᱡ ᱠᱚ ᱛᱟᱦᱮᱱ ᱤᱫᱤ ᱠᱟᱛᱮ ᱚᱱᱟ ᱫᱚ ᱵᱚᱸᱜᱟ ᱵᱩᱨᱩ ᱠᱚ ᱢᱟᱲᱟᱝ ᱵᱚᱱ ᱯᱮᱨᱮᱡ ᱩᱢᱟᱹᱲ ᱟᱠᱚ ᱠᱟᱱᱟ᱾ ᱯᱮᱨᱮᱡ ᱩᱢᱟᱹᱲ ᱠᱚᱣᱟ, ᱚᱱᱟ ᱫᱚᱵᱚᱱ ᱮᱢᱟ ᱠᱚ ᱠᱟᱱᱟ᱾ ᱟᱨ ᱚᱱᱟ ᱛᱟᱭᱚᱢ ᱛᱮ ᱟᱨ ᱢᱤᱫᱴᱟᱝ ᱱᱟᱣᱟ ᱠᱷᱤᱭᱟᱹ ᱡᱟᱱᱛᱟᱲ, ᱚᱱᱟ ᱫᱚ ᱛᱟᱭᱚᱢ ᱛᱮ, ᱟᱪᱪᱷᱟ, ᱚᱱᱟ ᱛᱟᱭᱚᱢ ᱛᱮᱜᱮ ᱤᱱᱟᱹ ᱦᱤᱞᱳᱜ ᱜᱮᱞᱮ ᱵᱚᱸᱜᱟᱭᱟ ᱟᱞᱮ ᱫᱚ᱾ ᱟᱨ ᱢᱟᱲᱟᱝ ᱫᱚ ᱫᱷᱩᱲᱤᱭᱟᱹ ᱞᱮ ᱵᱚᱸᱜᱟᱭᱟ, ᱫᱷᱩᱲᱤᱭᱟᱹ ᱡᱟᱱᱛᱟᱲ, ᱛᱟᱭᱚᱢ ᱛᱮᱫᱚ ᱱᱟᱣᱟ ᱠᱷᱤᱭᱟᱹ ᱡᱟᱱᱛᱟᱲ᱾ ᱟᱪᱪᱷᱟ᱾ ᱚᱱᱟ ᱵᱟᱠᱷᱨᱟ, ᱡᱮᱢᱚᱱ ᱞᱮ ᱡᱚᱢᱟ ᱞᱟᱡ ᱦᱟᱹᱥᱩ ᱵᱚᱦᱚᱜ ᱦᱟᱹᱥᱩ ᱠᱚ ᱟᱞᱚ ᱦᱩᱭᱩᱜ ᱢᱟ᱾ ᱟᱨᱡᱟᱜ ᱢᱟ, ᱟᱞᱚ ᱥᱤᱨᱡᱟᱹᱜ ᱢᱟ, ᱚᱱᱟ ᱵᱟᱠᱷᱨᱟ ᱞᱮ ᱦᱳᱭ, ᱦᱳᱭ᱾ ᱵᱚᱸᱜᱟ ᱵᱩᱨᱩᱭᱟ᱾ ᱚᱱᱟᱛᱮ ᱛᱟᱭᱚᱢ ᱫᱚ ᱢᱟᱹᱱᱢᱤ ᱠᱚᱞᱮ ᱡᱚᱢᱟ᱾ ᱦᱳᱭ, ᱦᱳᱭ, ᱚᱱᱟ ᱠᱷᱟᱹᱛᱤᱨ ᱛᱮᱜᱮ ᱦᱟᱸᱜ ᱱᱚᱣᱟ ᱫᱚ ᱵᱚᱸᱜᱟ ᱵᱩᱨᱩ ᱠᱚ ᱱᱟᱦᱟᱜ ᱦᱩᱭᱩᱜ ᱠᱟᱱᱟ᱾ ᱦᱩᱭᱩᱜ ᱠᱟᱱᱟ᱾ ᱟᱹᱰᱤ ᱱᱟᱯᱟᱭ ᱠᱟᱛᱷᱟ ᱜᱮ ᱛᱚᱵᱮ᱾ ᱴᱷᱤᱠ ᱜᱮᱭᱟ ᱛᱚᱵᱮ ᱱᱟᱭᱠᱮ ᱵᱟᱵᱟ, ᱟᱨ ᱴᱷᱤᱠ ᱜᱮᱭᱟ, ᱱᱤᱛᱚᱜ ᱫᱚ ᱚᱱᱟ ᱵᱚᱸᱜᱟ ᱡᱤᱞ ᱠᱚᱜᱮ ᱱᱤᱛᱚᱜ ᱫᱚ ᱡᱚᱢ ᱦᱟᱹᱴᱤᱧ ᱠᱟᱛᱮ ᱤᱥᱤᱱ ᱵᱟᱥᱟᱝ᱾ ᱪᱮᱫᱟᱜ ᱥᱮ ᱱᱚᱣᱟ ᱢᱟ ᱚᱲᱟᱜ ᱤᱫᱤ ᱢᱟ ᱵᱟᱭ ᱜᱟᱱᱚᱜᱼᱟ, ᱱᱚᱣᱟ ᱢᱟ ᱱᱮᱛᱮ ᱨᱮᱜᱮ, ᱦᱳᱭ, ᱦᱳᱭ᱾ ᱵᱟᱦᱨᱮ ᱨᱮᱜᱮ ᱱᱚᱣᱟ ᱫᱚ ᱴᱟᱺᱰᱤ ᱨᱮᱜᱮ ᱠᱚᱲᱟ ᱠᱚᱜᱮ ᱠᱚ ᱡᱚᱢᱟ᱾ ᱟᱨ ᱱᱤᱛᱚᱜ ᱛᱟᱵᱚᱱ ᱵᱚᱸᱜᱟ ᱡᱤᱞ ᱯᱩᱨᱟᱹᱯᱩᱨᱤ ᱤᱥᱤᱱ ᱵᱟᱥᱟᱝ ᱱᱟᱦᱟᱜ ᱪᱟᱹᱞᱩ ᱟᱠᱟᱱᱟ᱾ ᱱᱤᱛᱚᱜ ᱫᱚ ᱯᱮᱸᱭᱟᱡᱽ ᱨᱟᱹᱥᱩᱱ ᱠᱚ ᱱᱟᱦᱟᱜ ᱱᱤᱛᱚᱜ ᱥᱩᱱᱩᱢ ᱨᱮ ᱠᱟᱹᱴᱤᱡ ᱵᱷᱟᱡᱟ ᱵᱷᱟᱹᱡᱤ ᱦᱩᱭᱩᱜ ᱠᱟᱱᱟ᱾ ᱤᱱᱟᱹ ᱯᱚᱨᱮ ᱱᱟᱦᱟᱜ ᱡᱤᱞ ᱠᱚ ᱱᱟᱦᱟᱜ ᱠᱷᱟᱸᱡᱚ ᱦᱩᱭᱩᱜᱼᱟ ᱛᱟᱵᱚᱱ᱾ ᱡᱤᱞ ᱫᱚ ᱱᱟᱦᱟᱜ ᱱᱚᱜᱼᱚᱭ ᱵᱚᱸᱜᱟ ᱡᱤᱞ ᱛᱟᱵᱚᱱ᱾ ᱟᱨ ᱵᱟᱨ ᱦᱚᱲ ᱜᱮ ᱫᱚᱞᱤᱧ, ᱟᱨ ᱛᱤᱱᱟᱹᱜ ᱱᱤᱭᱟᱹ ᱠᱷᱟᱱ ᱜᱮᱞᱤᱧ ᱦᱩᱭᱩᱜᱼᱟ ᱪᱮ ᱵᱟᱝ? ᱦᱳᱭ᱾ ᱦᱮᱸ? ᱚ, ᱛᱮᱧᱟᱝ ᱦᱮᱡ, ᱦᱳᱭ, ᱛᱮᱧᱟᱝ ᱱᱟᱦᱟᱜ ᱦᱤᱡᱩᱜᱼᱟ ᱱᱟᱦᱟᱜ᱾ ᱛᱮᱧᱟᱝ, ᱤᱧ ᱱᱟᱦᱟᱜ ᱟᱨ ᱵᱟᱵᱟ᱾ ᱟᱨ ᱵᱚᱸᱜᱟ ᱡᱤᱞ ᱫᱚ ᱠᱚᱢ ᱡᱤᱞ ᱜᱮ ᱥᱟᱦᱟᱨᱚᱜᱼᱟ ᱠᱚ ᱢᱮᱱᱟ ᱪᱮ ᱵᱟᱝ? ᱦᱳᱭ᱾ ᱟᱨ ᱪᱮᱫ ᱠᱚᱧ ᱠᱷᱟᱸᱡᱚᱜᱼᱟ? ᱤᱧ ᱵᱟᱵᱟᱭ ᱜᱷᱟᱱᱴᱟᱭᱮᱫᱼᱟ ᱟᱨ ᱤᱧ ᱜᱮ ᱚᱱᱟ ᱯᱮᱸᱭᱟᱡᱽ ᱠᱚᱫᱚᱧ ᱠᱷᱟᱸᱡᱚᱣᱟᱜ ᱠᱟᱱᱟ᱾ ᱟᱨ ᱩᱛᱩ ᱠᱚᱦᱚᱸ ᱱᱟᱜ, ᱩᱛᱩ ᱫᱚᱧ ᱩᱛᱩ ᱵᱟᱲᱟ ᱟᱠᱟᱫ ᱜᱮᱫᱚ, ᱟᱫᱚ ᱥᱮᱫᱟᱭ ᱠᱷᱚᱱᱟᱜ ᱵᱟᱵᱟ ᱜᱮ ᱵᱚᱸᱜᱟ ᱡᱤᱞᱮ ᱩᱛᱩᱭᱟ, ᱟᱹᱰᱤ ᱥᱤᱵᱤᱞ ᱜᱮᱭᱟ᱾ ᱟᱫᱚ ᱚᱱᱟ ᱠᱷᱟᱹᱛᱤᱨ ᱵᱟᱵᱟ ᱜᱮ ᱱᱟᱜ ᱤᱧ ᱩᱛᱩ ᱦᱚᱪᱚᱭᱮ ᱠᱟᱱᱟ ᱛᱟᱵᱚᱱ ᱤᱧ ᱫᱚ᱾ ᱟᱨ ᱪᱮᱫ ᱠᱚᱧ ᱠᱷᱟᱸᱡᱚᱜᱼᱟ? ᱚᱱᱟ ᱤᱭᱟᱹ ᱠᱚ, ᱥᱟᱥᱟᱝ ᱢᱚᱥᱞᱟ, ᱡᱤᱨᱟᱹ ᱠᱚ, ᱟᱪᱪᱷᱟ᱾ ᱟᱨ ᱱᱤᱛᱚᱜ ᱫᱚ ᱡᱤᱞ ᱠᱷᱟᱸᱡᱚ ᱦᱩᱭᱩᱜ ᱠᱟᱱᱟ ᱛᱟᱵᱚᱱ᱾ ᱛᱮᱧᱟᱝ ᱦᱚᱸᱭ ᱥᱮᱴᱮᱨ ᱜᱚᱫ ᱮᱱᱟ᱾ ᱟᱨ ᱛᱮᱧᱟᱝ ᱪᱮᱫ ᱞᱮᱠᱟ? ᱟᱹᱰᱤ ᱛᱟᱭᱱᱚᱢ᱾ ᱵᱷᱟᱜᱮ ᱢᱟᱲᱟᱝ ᱨᱮᱢ ᱥᱮᱴᱮᱨ ᱜᱚᱫ ᱮᱱᱟ᱾ ᱛᱟᱭᱱᱚᱢ ᱫᱷᱟᱨᱟ ᱛᱮᱢ ᱥᱮᱴᱮᱨ ᱠᱚᱜ ᱠᱷᱟᱱ ᱦᱩᱱᱟᱹᱝ ᱡᱚᱢ ᱪᱟᱵᱟ ᱜᱚᱫ ᱠᱮᱫᱟ᱾ ᱵᱷᱟᱜᱮᱢ ᱮᱲᱮ ᱠᱚᱜᱼᱟ ᱦᱩᱱᱟᱹᱝ᱾ ᱴᱟᱭᱤᱢ ᱴᱮᱵᱚᱞ ᱮᱢ ᱴᱷᱤᱠᱟᱹ ᱪᱟᱵᱟ ᱟᱠᱟᱫ ᱫᱚ ᱟᱢ ᱦᱚᱸ ᱵᱟ᱾ ᱟᱨ ᱱᱟᱛᱮ ᱨᱮ ᱢᱮᱱᱟᱭᱟ PGMD Soren ᱠᱚᱲᱟ, ᱩᱱᱤ ᱦᱚᱸ ᱯᱩᱨᱟᱹ ᱠᱩᱨᱩᱢᱩᱴᱩ ᱤᱥᱤᱱ ᱵᱟᱥᱟᱝ ᱨᱮ ᱪᱷᱩᱴᱟᱹᱣ ᱢᱮᱱᱟᱭᱟ᱾ ᱪᱮᱫ ᱞᱮᱠᱟ, ᱤᱥᱤᱱ ᱮᱱᱟ ᱪᱮ ᱵᱟᱝ? ᱦᱮᱸ? ᱟᱨ ᱧᱟᱢᱚᱜᱼᱟ ᱪᱮ ᱵᱟᱝ ᱵᱷᱟᱜᱽ ᱠᱚ? ᱩᱱᱤ ᱫᱚ ᱱᱟᱦᱟᱜ PGMD Soren ᱠᱚᱲᱟ, ᱟᱨ PGMD Soren ᱠᱚᱲᱟ ᱟᱡ ᱵᱟᱵᱟ ᱠᱟᱱᱟ ᱱᱟᱦᱟᱜ ᱩᱱᱤ ᱫᱚ᱾ ᱢᱮᱱᱫᱚ ᱱᱟᱦᱟᱜ ᱢᱟᱹᱡᱷᱤ ᱵᱟᱵᱟ ᱟᱞᱮ ᱟᱹᱛᱩ ᱨᱤᱱᱤᱡ᱾ ᱥᱟᱨ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ? ᱱᱚᱜᱼᱚᱭ ᱪᱟᱹᱞᱩ ᱟᱠᱟᱫ ᱵᱚᱱ᱾ ᱟᱹᱰᱤ ᱥᱟᱹᱨᱫᱤ ᱜᱮ᱾ ᱟᱹᱰᱤ ᱥᱟᱹᱨᱫᱤ᱾ ᱟᱫᱚ ᱢᱟ ᱞᱚᱜᱚᱱ ᱫᱷᱟᱨᱟ᱾ ᱞᱚᱜᱚᱱ ᱫᱚ ᱟᱫᱚ ᱱᱟᱦᱟᱜ ᱞᱟᱹᱭ ᱜᱮ ᱵᱟᱰᱟᱭ ᱠᱟᱱᱟ, ᱦᱳᱭ, ᱡᱩᱞᱩᱜ ᱜᱮ᱾ ᱡᱩᱞᱩᱜ ᱜᱮ, ᱡᱩᱞᱩᱜ ᱥᱮᱸᱜᱮᱞ᱾ ᱡᱩᱞᱩᱜ ᱥᱮᱸᱜᱮᱞ ᱜᱮ ᱵᱟᱰᱟᱭ ᱠᱟᱱᱟ᱾ ᱱᱮᱛᱟᱨ ᱫᱟᱫᱟ ᱪᱮᱫ ᱞᱮᱠᱟ? ᱱᱚᱜᱼᱚ ᱱᱚᱝᱠᱟ ᱯᱟᱨᱟ ᱪᱷᱩᱴᱟᱹᱣ ᱦᱩᱭ ᱠᱟᱱᱟ᱾ ᱪᱷᱩᱴᱟᱹᱣ ᱦᱩᱭ ᱠᱟᱱᱟ᱾ ᱟᱨ PGMD Soren ᱠᱚᱲᱟ ᱵᱟᱭ ᱪᱷᱩᱴᱟᱹᱜ ᱠᱟᱱ ᱫᱚ, ᱟᱨ ᱡᱚᱢ ᱡᱚᱠᱷᱟᱜ ᱠᱷᱟᱱ ᱢᱟᱲᱟᱝ ᱨᱮ᱾ ᱦᱳᱭ, ᱦᱳᱭ, ᱦᱮᱸ? ᱦᱳᱭ, ᱦᱩᱭᱩᱜ ᱠᱟᱱᱟ ᱛᱚ, ᱡᱚᱢ ᱦᱩᱭᱩᱜᱼᱟ᱾ ᱱᱩᱠᱩ ᱫᱚ ᱱᱟᱦᱟᱜ ᱟᱠᱚ ᱚᱲᱟᱜ, ᱟᱨᱞᱮ ᱪᱷᱩᱴᱟᱹᱣ ᱠᱟᱱᱟ ᱵᱟᱵᱟ ᱤᱥᱤᱱᱚᱜ ᱪᱮᱛᱟᱱ ᱨᱮ᱾ ᱟᱹᱰᱤ ᱥᱤᱵᱤᱞ ᱜᱮ ᱥᱟᱨᱮᱢ ᱧᱮᱞ ᱦᱚᱪᱚ ᱠᱮᱫ ᱫᱚ᱾ ᱦᱮᱸ? ᱦᱮᱸ? ᱚᱱᱠᱟ ᱥᱤᱵᱤᱞᱟᱜ ᱜᱮ ᱞᱟᱜᱟᱣ ᱠᱟᱱᱟ᱾ ᱥᱤᱵᱤᱞᱟᱜ ᱜᱮ ᱞᱟᱜᱟᱣ ᱠᱟᱱᱟ ᱵᱟ? ᱦᱳᱭ ᱛᱚ᱾ ᱟᱪᱪᱷᱟ, ᱴᱷᱤᱠ ᱜᱮᱭᱟ᱾ ᱱᱩᱠᱤᱱ ᱫᱚ ᱱᱟᱦᱟᱜ ᱵᱚᱭᱦᱟ ᱠᱚᱲᱟ᱾ ᱟᱨ ᱱᱩᱭ ᱫᱚ ᱵᱟᱵᱟ ᱱᱟᱦᱟᱜ, PGMD Soren ᱠᱚᱲᱟᱭᱤᱡ ᱵᱟᱵᱟ᱾ ᱢᱮᱱᱫᱚ ᱟᱞᱮ ᱟᱹᱛᱩ ᱢᱟᱹᱡᱷᱤ ᱜᱚᱢᱠᱮ ᱠᱟᱱᱟᱭ ᱱᱤᱛᱚᱜ ᱫᱚ᱾ ᱟᱨ ᱪᱮᱫ ᱞᱮᱠᱟ? ᱪᱮᱫ ᱠᱚᱢ ᱞᱟᱹᱭ ᱧᱚᱜᱟ? ᱵᱟᱝ᱾ ᱦᱮᱸ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱨᱮᱸᱜᱮᱡ ᱧᱚᱜ ᱠᱟᱱᱟ ᱪᱮ? ᱨᱮᱸᱜᱮᱡ ᱠᱟᱱᱟ᱾ ᱟᱫᱚ ᱚᱱᱟ ᱦᱤᱥᱟᱹᱵ ᱞᱚᱜᱚᱱ ᱫᱷᱟᱨᱟ ᱤᱥᱤᱱ ᱜᱚᱫ ᱢᱟ ᱛᱚᱵᱮ᱾ ᱟᱨ ᱱᱚᱛᱮ ᱨᱮ ᱢᱮᱱᱟᱭᱟ ᱪᱮᱫ? ᱠᱮᱱᱫᱨᱚ ᱥᱚᱨᱠᱟᱨ? ᱦᱮᱸ᱾ ᱪᱮᱫ ᱧᱩᱛᱩᱢ ᱪᱮᱫ? ᱟᱠᱟᱥ ᱥᱚᱨᱮᱱ᱾ ᱟᱠᱟᱥ ᱥᱚᱨᱮᱱ᱾ ᱟᱪᱪᱷᱟ᱾ ᱟᱨ ᱠᱷᱟᱹᱡᱟᱹᱲᱤ ᱥᱟᱞᱟᱜ ᱡᱚᱢ ᱦᱩᱭᱩᱜ ᱠᱟᱱᱟ? ᱦᱳᱭ, ᱠᱷᱟᱹᱡᱟᱹᱲᱤ᱾ ᱠᱷᱟᱹᱡᱟᱹᱲᱤ ᱡᱚᱢ ᱛᱮ ᱵᱚᱰᱤ ᱵᱮᱱᱟᱜᱼᱟ? ᱵᱟᱝ, ᱵᱚᱰᱤ ᱫᱚ ᱵᱟᱭ ᱵᱮᱱᱟᱜᱼᱟ᱾ ᱟᱫᱚ ᱫᱟᱠᱟ ᱡᱚᱢ ᱛᱮᱠᱷᱟᱱ ᱰᱤᱜᱨᱤ ᱠᱟᱱᱟ᱾ ᱮᱱᱠᱷᱟᱱ ᱠᱷᱟᱹᱡᱟᱹᱲᱤ ᱡᱚᱢ ᱛᱮᱠᱷᱟᱱ ᱫᱚ ᱨᱮᱸᱜᱮᱡᱼᱟ᱾ ᱦᱮᱸ? ᱦᱳᱭ, ᱟᱨᱦᱚᱸ ᱵᱚᱫᱲᱟ ᱥᱮᱱ ᱦᱩᱭᱩᱜᱼᱟ ᱪᱮ? ᱟᱪᱪᱷᱟ᱾ ᱦᱳᱭ, ᱵᱚᱫᱲᱟ ᱨᱮᱦᱚᱸ ᱱᱚᱝᱠᱟ ᱜᱮ ᱡᱚᱢ ᱦᱩᱭᱩᱜᱼᱟ᱾ ᱟᱨ ᱵᱚᱫᱲᱟ ᱨᱮᱦᱚᱸ ᱱᱟᱜ ᱮᱸᱰᱮ ᱦᱚᱸᱠᱚ ᱡᱟᱱᱛᱟᱲᱚᱜ ᱠᱟᱱᱟ᱾ ᱦᱳᱭ᱾ ᱮᱱᱠᱷᱟᱱ ᱠᱚᱢ ᱫᱷᱟᱨᱟ ᱱᱮᱰᱮ ᱡᱚᱢ ᱦᱩᱭᱩᱜ ᱠᱟᱱᱟ᱾ ᱦᱳᱭ᱾ ᱟᱪᱪᱷᱟ᱾ ᱟᱨ ᱦᱟᱸᱰᱮ ᱱᱟᱦᱟᱜ ᱟᱨᱦᱚᱸ᱾ ᱵᱚᱫᱲᱟ ᱨᱮ ᱵᱟᱪᱮ᱾ ᱚᱸᱰᱮ ᱫᱚ ᱫᱷᱤᱱᱟᱹᱝ ᱫᱷᱤᱱᱟᱹᱝ ᱱᱟᱜ ᱟᱹᱭᱩᱵ ᱠᱟᱛᱮ ᱯᱟᱞᱮ᱾ ᱦᱳᱭ, ᱱᱤᱛᱚᱜ ᱱᱟᱜ ᱡᱚᱢ ᱦᱩᱭ ᱠᱟᱛᱮ ᱥᱮᱱ ᱦᱩᱭᱩᱜᱼᱟ᱾ ᱟᱪᱪᱷᱟ᱾ ᱟᱨ ᱱᱚᱜᱼᱚ ᱱᱚᱝᱠᱟ ᱱᱟᱜ ᱪᱷᱩᱴᱟᱹᱣ ᱦᱩᱭ ᱟᱠᱟᱱᱟ ᱛᱟᱵᱚᱱ ᱵᱚᱸᱜᱟ ᱡᱤᱞ᱾ ᱵᱚᱸᱜᱟ ᱡᱤᱞ ᱢᱟ ᱱᱟᱦᱟᱜ ᱚᱲᱟᱜ ᱤᱫᱤ ᱵᱟᱭ ᱜᱟᱱᱚᱜᱼᱟ, ᱮᱱᱠᱷᱟᱱ ᱱᱚᱣᱟ ᱠᱚᱨᱮ ᱜᱮ ᱱᱟᱦᱟᱜ ᱤᱥᱤᱱ ᱵᱟᱥᱟᱝ ᱮᱫᱼᱟ ᱞᱮ, ᱟᱨ ᱤᱥᱤᱱ ᱵᱟᱥᱟᱝ ᱠᱟᱛᱮᱫ ᱱᱟᱦᱟᱜ ᱱᱚᱣᱟ ᱠᱚᱨᱮ ᱜᱮ ᱡᱚᱢ ᱪᱟᱵᱟ ᱠᱟᱛᱮᱫ ᱱᱟᱦᱟᱜ ᱚᱲᱟᱜ ᱫᱚ ᱱᱟᱦᱟᱜ ᱩᱴᱷᱟᱹᱣ ᱦᱩᱭᱩᱜᱼᱟ ᱛᱟᱵᱚᱱ᱾ ᱪᱮᱬᱮ ᱱᱮᱭᱟᱣ ᱞᱮᱠᱟ ᱱᱚᱣᱟ ᱦᱚᱸ ᱡᱩᱞᱩᱜ ᱠᱟᱱ ᱫᱚ᱾ ᱟᱨ ᱯᱮ ᱦᱚᱲᱟᱞᱮ ᱛᱟᱵᱚᱱ, ᱯᱮᱭᱟ ᱵᱷᱟᱜᱽ, ᱤᱧ, ᱵᱟᱵᱟ ᱟᱨ ᱛᱮᱧᱟᱝ᱾ ᱟᱨ ᱱᱤᱭᱟᱹ ᱠᱷᱟᱱ ᱜᱮᱞᱮ ᱦᱩᱭ ᱜᱚᱫᱚᱜᱼᱟ ᱵᱟᱪᱷᱟ ᱵᱟᱝ? ᱦᱚᱸ, ᱱᱚᱣᱟ ᱠᱷᱟᱱ ᱜᱮ ᱦᱩᱭᱩᱜᱼᱟ᱾ ᱟᱨ ᱚᱱᱟ ᱫᱚ ᱱᱟᱦᱟᱜ ᱡᱩᱴᱤᱡ ᱱᱟᱦᱟᱜ᱾ ᱟᱨ ᱵᱚᱸᱜᱟ ᱡᱤᱞ ᱫᱚ ᱛᱟᱵᱚᱱ ᱠᱟᱹᱴᱤᱡ ᱪᱩᱞᱩᱜ ᱜᱮ ᱫᱚ, ᱟᱨ ᱱᱤᱝᱠᱟᱹ ᱜᱮ ᱵᱷᱚᱜᱽ ᱞᱮᱠᱟ ᱠᱚ ᱡᱚᱢᱟ ᱵᱟᱪᱷᱟ ᱵᱟᱝ? ᱦᱳᱭ, ᱱᱚᱣᱟ ᱫᱚ ᱱᱤᱝᱠᱟᱹ ᱜᱮ᱾ ᱦᱳᱭ, ᱟᱨ ᱤᱥᱤᱱ ᱵᱟᱥᱟᱝ ᱠᱚᱢᱟ ᱛᱟᱵᱚᱱ ᱦᱩᱭᱱᱟ᱾ ᱱᱚᱜᱼᱚᱭ ᱱᱚᱝᱠᱟ ᱱᱟᱦᱟᱜ ᱫᱟᱠᱟ ᱱᱟᱦᱟᱜ ᱟᱨ ᱱᱚᱣᱟ ᱡᱤᱞ, ᱵᱚᱸᱜᱟ ᱡᱤᱞ ᱱᱟᱦᱟᱜ ᱡᱚᱢ ᱦᱩᱭᱩᱜᱼᱟ ᱱᱤᱛᱚᱜ᱾ ᱟᱨ ᱵᱟᱵᱟ ᱟᱨ ᱛᱮᱧᱟᱝ ᱫᱚ ᱱᱟᱦᱟᱜ ᱛᱟᱭᱱᱚᱢ ᱛᱮᱠᱤᱱ ᱡᱚᱢᱟ, ᱱᱤᱛᱚᱜ ᱤᱧ ᱢᱟᱲᱟᱝ ᱤᱧ ᱡᱚᱢᱮᱜᱼᱟ, ᱤᱱᱟᱹ ᱯᱚᱨᱮ ᱟᱹᱠᱤᱱ ᱯᱟᱹᱨᱤᱧ ᱞᱩ ᱟᱹᱠᱤᱱᱟ᱾ ᱵᱟᱵᱟ ᱜᱮ ᱱᱟᱦᱟᱜ ᱞᱩ ᱜᱚᱫ ᱟᱹᱫᱤᱧᱟ᱾ ᱟᱨ ᱯᱟᱴ ᱜᱟᱰᱟ ᱠᱚᱛᱮ ᱫᱚ ᱛᱟᱵᱚᱱ ᱵᱟᱹᱧ ᱫᱩᱲᱩᱵ ᱠᱟᱱᱟ᱾ ᱱᱚᱣᱟ ᱨᱩᱣᱟᱹ ᱠᱷᱩᱵᱽᱨᱟᱹ ᱨᱮ ᱱᱟᱦᱟᱜ ᱠᱚ ᱤᱧᱡᱮᱠᱥᱚᱱ ᱠᱚ ᱞᱟᱜᱟᱣ ᱟᱠᱟᱫᱤᱧᱟ, ᱮᱱᱠᱷᱟᱱ ᱚᱱᱟ ᱠᱟᱹᱴᱤᱡ ᱦᱟᱹᱥᱩ ᱧᱚᱜᱤᱧ ᱠᱷᱟᱱ ᱛᱮ ᱯᱟᱴ ᱜᱟᱰᱟ ᱵᱟᱹᱧ ᱫᱩᱲᱩᱵ ᱫᱟᱲᱮᱭᱟᱜ ᱠᱟᱱᱟ᱾ ᱛᱚ ᱫᱩᱲᱩᱵᱼᱟ ᱱᱟᱦᱟᱜ ᱤᱧ ᱵᱟᱹᱭ ᱵᱟᱹᱭ ᱛᱮ ᱱᱟᱦᱟᱜ, ᱚᱱᱟ ᱦᱚᱸ ᱪᱟᱵᱟ ᱤᱫᱤᱜᱼᱟ ᱱᱟᱦᱟᱜ ᱦᱟᱹᱥᱩ᱾ ᱟᱨ ᱵᱟᱵᱟ ᱛᱟᱹᱠᱤᱱ ᱦᱚᱸ ᱱᱤᱛᱚᱜ ᱡᱚᱢ ᱠᱤᱱ ᱥᱴᱟᱨᱴ ᱩᱛᱟᱹᱨ ᱜᱚᱫᱮᱜᱼᱟ᱾ ᱟᱨ ᱫᱟᱠᱟ, ᱵᱷᱮᱰᱟ ᱡᱤᱞ, ᱢᱮᱱᱫᱚ ᱱᱟᱦᱟᱜ ᱵᱚᱸᱜᱟ ᱡᱤᱞ ᱛᱟᱵᱚᱱ, ᱟᱨ ᱯᱟᱯᱚᱲ᱾ ᱪᱮᱫ ᱞᱮᱠᱟ ᱵᱟ? ᱪᱮᱫ ᱞᱮᱠᱟ ᱥᱤᱵᱤᱞ ᱵᱩᱡᱷᱟᱹᱜ ᱠᱟᱱᱟ ᱥᱮ ᱵᱟᱝ? ᱴᱷᱤᱠ ᱜᱮᱭᱟ᱾ ᱴᱷᱤᱠ ᱜᱮᱭᱟ ᱛᱚ? ᱵᱚᱸᱜᱟ ᱡᱤᱞ ᱟᱹᱰᱤ ᱛᱟᱜᱽᱲᱟ ᱥᱤᱵᱤᱞ ᱜᱮ ᱵᱩᱡᱷᱟᱹᱣᱮᱱᱟ ᱛᱟᱵᱚᱱ᱾ ᱛᱮᱧᱟᱝ, ᱡᱚᱢ ᱫᱟᱲᱮᱭᱟᱜ ᱠᱟᱱᱟᱢ ᱪᱮ ᱵᱟᱝ? ᱪᱟᱹᱞᱩ ᱠᱟᱜ ᱟᱹᱧ ᱛᱟᱞᱟᱝ᱾ ᱦᱮᱸ? ᱪᱟᱹᱞᱩ ᱠᱟᱜ ᱟᱹᱧ᱾ ᱟᱨ ᱡᱩᱴᱤᱡ ᱠᱚ ᱠᱷᱟᱱ ᱱᱟᱦᱟᱜ ᱞᱟᱹᱭ ᱢᱮ᱾ ᱦᱮᱸ? ᱛᱟᱭᱱᱚᱢ ᱫᱷᱟᱨᱟ ᱛᱮ? ᱟᱪᱪᱷᱟ, ᱴᱷᱤᱠ ᱜᱮᱭᱟ᱾ ᱟᱨ ᱨᱩᱣᱟᱹ ᱠᱚ ᱛᱟᱵᱚᱱ ᱵᱮᱥ ᱵᱟᱲᱟ ᱠᱟᱛᱮᱫ ᱱᱟᱦᱟᱜ ᱛᱮᱦᱮᱧ ᱩᱛᱟᱹᱨ ᱱᱟᱦᱟᱜ ᱢᱮᱱᱫᱚ ᱵᱚᱸᱜᱟ ᱡᱤᱞ, ᱵᱷᱮᱰᱟ ᱡᱤᱞ ᱡᱚᱢ ᱦᱩᱭᱱᱟ ᱛᱟᱵᱚᱱ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱠᱚ ᱱᱟᱦᱟᱜ ᱵᱟᱵᱟ ᱛᱟᱹᱠᱤᱱ ᱠᱤᱱ ᱡᱚᱢ ᱵᱟᱲᱟ ᱦᱩᱭ ᱞᱮᱠᱷᱟᱱ ᱱᱟᱦᱟᱜ ᱚᱲᱟᱜ ᱥᱮᱫ ᱜᱮ ᱱᱟᱦᱟᱜ ᱩᱴᱷᱟᱹᱣ ᱦᱩᱭᱩᱜᱼᱟ᱾ ᱟᱨ PGMD Soren ᱠᱚᱲᱟ ᱛᱟᱠᱚ ᱢᱟ ᱱᱟᱦᱟᱜ ᱠᱚ ᱞᱮᱴ ᱜᱚᱫᱚᱜᱼᱟ, ᱯᱟᱪᱮ? ᱟᱨ ᱦᱟᱱᱛᱮ ᱨᱮ ᱢᱮᱱᱟᱜᱼᱟ ᱚᱡᱚᱭ ᱥᱚᱨᱮᱱ᱾ ᱪᱮᱫ ᱞᱮᱠᱟ ᱚᱡᱚᱭ? ᱚᱡᱚᱭ ᱫᱮᱵᱜᱟᱱ, ᱚᱡᱚᱭ ᱥᱚᱨᱮᱱ ᱠᱚᱲᱟ ᱠᱟᱱᱟᱭ᱾ 2 days later. ᱟᱨ ᱛᱟᱵᱚᱱ ᱛᱮᱦᱮᱧ ᱫᱚ ᱱᱟᱦᱟᱜ 7 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ, ᱟᱨ ᱴᱟᱭᱤᱢ ᱫᱚ ᱥᱟᱰᱮᱭᱮᱱᱟ 7:30 ᱛᱟᱵᱚᱱ᱾ ᱟᱨ ᱡᱟᱱᱛᱟᱲ ᱦᱤᱞᱳᱜ ᱢᱟ ᱯᱮᱲᱟ ᱠᱚᱠᱚ ᱦᱮᱡ ᱞᱮᱱᱟ ᱪᱮ, ᱯᱮᱲᱟ ᱯᱨᱚᱵᱷᱩ ᱠᱚ ᱵᱮᱵᱚᱦᱟᱨ ᱵᱟᱲᱟ ᱠᱚᱛᱮ ᱜᱮ ᱟᱨ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱮᱰᱤᱴᱤᱝ ᱦᱚᱸ ᱵᱟᱹᱧ ᱫᱟᱲᱮᱭᱟᱫᱟ᱾ ᱟᱨ ᱦᱚᱞᱟ 6 ᱛᱟᱹᱨᱤᱠᱷ, ᱛᱮᱦᱮᱧ 7 ᱛᱟᱹᱨᱤᱠᱷ ᱩᱛᱟᱹᱨ ᱱᱟᱦᱟᱜ ᱤᱧ ᱵᱷᱤᱰᱤᱭᱳᱧ ᱵᱮᱱᱟᱣᱟ᱾ ᱟᱨ ᱛᱮᱦᱮᱧ ᱫᱚ ᱱᱟᱦᱟᱜ ᱨᱟᱠᱟᱥᱤ ᱯᱷᱩᱴᱵᱚᱞ ᱴᱩᱨᱱᱟᱢᱮᱱᱴ ᱯᱷᱟᱭᱱᱟᱞ ᱢᱟᱦᱟ ᱫᱤᱱ ᱠᱟᱱᱟ᱾ ᱟᱫᱚ ᱧᱮᱞ ᱜᱮ ᱱᱟᱦᱟᱜ ᱪᱮᱫ ᱞᱮᱠᱟ ᱥᱮᱱ ᱢᱟ ᱱᱟᱦᱟᱜ ᱦᱩᱭᱩᱜ ᱠᱟᱱ ᱜᱮᱭᱟ, ᱠᱷᱮᱞᱮᱜᱼᱟ ᱪᱤᱧ ᱵᱟᱝᱟ᱾ ᱱᱮᱠᱥᱴ ᱵᱷᱤᱰᱤᱭᱳ ᱨᱮᱱᱟᱜ ᱛᱟᱺᱜᱤ ᱛᱟᱲᱟᱜ ᱨᱮ ᱛᱟᱦᱮᱱ ᱯᱮ, ᱵᱚᱦᱩᱛ ᱤᱱᱴᱟᱨᱮᱥᱴᱤᱝ ᱱᱟᱦᱟᱜ ᱦᱤᱡᱩᱜᱼᱟ ᱛᱟᱵᱚᱱ᱾ ᱟᱨ ᱢᱟᱲᱟᱝ ᱫᱷᱟᱣ ᱢᱟ ᱱᱟᱦᱟᱜ ᱞᱮ ᱪᱟᱢᱯᱤᱭᱟᱱ ᱞᱮᱱᱟ ᱨᱟᱠᱟᱥᱤ ᱨᱮ, ᱟᱫᱚ ᱱᱮᱥ ᱜᱮ ᱱᱟᱦᱟᱜ ᱪᱮᱫ ᱪᱮᱠᱟᱜ ᱠᱟᱱᱟ᱾ ᱟᱫᱚ ᱟᱞᱮᱭᱟᱜ ᱵᱟᱲᱜᱮ ᱥᱮᱫ ᱨᱮᱜᱮ ᱢᱤᱱᱟᱹᱧᱟ ᱛᱟᱵᱚᱱ, ᱟᱨ ᱤᱧ ᱦᱚᱸ ᱵᱚᱦᱩᱛ ᱜᱟᱱ ᱢᱮᱪ ᱤᱧ ᱢᱤᱥ ᱠᱮᱜᱼᱟ, ᱟᱹᱰᱤ ᱫᱩᱠ ᱢᱟ ᱵᱩᱡᱷᱟᱹᱜ ᱠᱟᱱ ᱜᱮᱭᱟ ᱛᱟᱵᱚᱱ, ᱦᱚᱲᱢᱚ ᱴᱷᱤᱠ ᱵᱟᱝ ᱛᱮ, ᱟᱨ ᱪᱮᱫ ᱮᱢ ᱢᱮᱱᱟ᱾ ᱟᱫᱚ ᱢᱚᱱᱮ ᱛᱤᱧ ᱩᱭᱦᱟᱹᱨᱮᱜᱼᱟ ᱛᱟᱵᱚᱱ, ᱵᱟᱯᱞᱟ ᱞᱮᱱ ᱩᱛᱟᱹᱨ ᱜᱮ ᱟᱨ ᱮᱴᱠᱮᱴᱚᱬᱮ ᱠᱚ ᱵᱟᱭ ᱦᱤᱡᱩᱜᱼᱟ ᱯᱟᱞᱮᱫ, ᱰᱟᱺᱜᱩᱣᱟᱹ ᱢᱤᱱᱟᱹᱧ ᱛᱮᱜᱮ ᱦᱟᱱᱟ ᱱᱟᱣᱟ ᱫᱤᱱ ᱜᱮ ᱪᱮᱫ ᱠᱚᱪᱚᱝ ᱮᱴᱠᱮᱴᱚᱬᱮ ᱦᱩᱭᱩᱜ ᱠᱟᱱᱟ᱾ ᱟᱫᱚ ᱵᱟᱹᱦᱩ ᱠᱚᱢᱟ ᱧᱟᱢ ᱡᱩᱛ ᱟᱠᱟᱫᱤᱧ ᱛᱟᱵᱚᱱ, ᱟᱫᱚ ᱟᱯᱮ ᱜᱤᱧ ᱩᱫᱩᱜ ᱥᱚᱫᱚᱨ ᱟᱯᱮᱭᱟ ᱪᱮᱫ ᱞᱮᱠᱟ ᱠᱩᱥᱤᱭᱟᱜ ᱪᱮ ᱯᱮ ᱵᱟᱝᱟ᱾ ᱟᱫᱚ ᱴᱷᱤᱠ ᱜᱮᱭᱟ, ᱢᱟ ᱡᱚᱛᱚ ᱦᱚᱲ ᱛᱮᱜᱮ ᱵᱚᱱ ᱧᱮᱞ ᱥᱚᱫᱚᱨᱮᱭᱟ ᱟᱨ ᱟᱯᱮ ᱦᱚᱸᱧ ᱩᱫᱩᱜ ᱥᱚᱫᱚᱨ ᱟᱯᱮ ᱠᱟᱱᱟ᱾ ᱟᱨ ᱛᱟᱵᱚᱱ ᱪᱮᱫ ᱞᱮᱠᱟ ᱚᱠᱚᱭ ᱵᱟᱹᱦᱩ ᱯᱮ ᱠᱩᱥᱤᱭᱟᱜ ᱠᱚᱢᱮᱱᱴ ᱢᱟᱫᱽᱫᱷᱚᱢ ᱛᱮᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱥᱟᱹᱨᱤ ᱠᱟᱛᱷᱟ ᱫᱚ ᱱᱟᱦᱟᱜ ᱱᱚᱣᱟ ᱠᱟᱱᱟ ᱛᱟᱵᱚᱱ, ᱟᱯᱮ ᱠᱚᱴᱷᱮᱱ ᱤᱠᱟᱹᱧ ᱠᱷᱚᱡᱚᱜ ᱠᱟᱱᱟ, ᱱᱚᱣᱟ ᱡᱟᱦᱟᱸ ᱯᱷᱳᱴᱳᱧ ᱫᱮᱠᱷᱟᱣᱮᱫ ᱯᱮᱭᱟ ᱱᱚᱣᱟ ᱫᱚ ᱱᱟᱦᱟᱜ AI generate photo ᱠᱟᱱᱟ ᱛᱟᱵᱚᱱ, ᱨᱤᱭᱮᱞ ᱯᱷᱳᱴᱳ ᱫᱚ ᱵᱟᱝ ᱠᱟᱱᱟ᱾ ᱨᱤᱭᱮᱞ ᱯᱷᱳᱴᱳ ᱫᱚ ᱱᱟᱦᱟᱜ ᱤᱧᱟᱹᱜ ᱠᱟᱱᱟ, ᱟᱨ ᱡᱟᱦᱟᱸ ᱯᱷᱳᱴᱳ ᱱᱟᱦᱟᱜ ᱮᱰ ᱟᱠᱟᱱᱟ ᱠᱩᱲᱤᱭᱟᱜ, ᱚᱱᱟ ᱫᱚ ᱱᱟᱦᱟᱜ AI generate ᱛᱮ ᱱᱟᱦᱟᱜ ᱤᱧ ᱮᱰ ᱟᱠᱟᱫ ᱛᱟᱵᱚᱱ᱾ ᱟᱨ ᱱᱮᱛᱟᱨ ᱢᱟ ᱱᱚᱝᱠᱟᱱ ᱯᱷᱳᱴᱳ ᱠᱚᱦᱚᱸ ᱵᱚᱦᱩᱛ ᱴᱨᱮᱱᱰᱤᱝ ᱨᱮ ᱪᱟᱹᱞᱩ ᱟᱠᱟᱱᱟ ᱛᱟᱵᱚᱱ, ᱱᱤᱡᱮ ᱢᱳᱵᱟᱭᱤᱞ ᱨᱮ ᱱᱚᱝᱠᱟ ᱯᱷᱳᱴᱳᱢ ᱮᱰ ᱫᱟᱲᱮᱭᱟᱜᱼᱟ, ᱱᱤᱡᱮ ᱥᱮᱞᱯᱷᱤ ᱯᱷᱳᱴᱳ ᱵᱟᱝ, ᱵᱚᱦᱩᱛ ᱠᱤᱪᱷᱩ AI ᱛᱮᱢᱟ ᱪᱮᱫ ᱵᱟᱝ ᱦᱩᱭᱩᱜ ᱠᱟᱱᱟ, ᱡᱚᱛᱚᱣᱟᱜ ᱜᱮ ᱦᱩᱭᱩᱜ ᱠᱟᱱᱟ᱾ ᱟᱫᱚ ᱫᱩᱠ ᱵᱩᱡᱷᱟᱹᱜ ᱠᱟᱱᱟ ᱛᱟᱵᱚᱱ, ᱤᱧᱟᱹᱜ ᱢᱟ ᱫᱤᱱ ᱜᱮ ᱦᱟᱱᱟ ᱱᱟᱣᱟ ᱮᱴᱠᱮᱴᱚᱬᱮ ᱛᱟᱵᱚᱱ, ᱰᱟᱺᱜᱩᱣᱟᱹ ᱢᱤᱱᱟᱹᱧ ᱛᱮ ᱯᱟᱞᱮᱱ᱾ ᱟᱫᱚ ᱢᱚᱱᱮ ᱛᱤᱧ ᱩᱭᱦᱟᱹᱨᱟ ᱵᱟᱯᱞᱟ ᱞᱮᱱ ᱩᱛᱟᱹᱨ ᱜᱮ ᱡᱟᱦᱟᱸ ᱛᱤᱱᱟᱹᱜ ᱯᱨᱚᱵᱞᱮᱢ ᱠᱚ ᱦᱤᱡᱩᱜ ᱠᱟᱱᱟ, ᱚᱱᱟ ᱟᱨ ᱵᱟᱝ ᱦᱤᱡᱩᱜᱼᱟ ᱯᱟᱞᱮᱱ, ᱚᱱᱠᱟᱧ ᱵᱩᱡᱷᱟᱹᱣᱮᱫᱼᱟ᱾ ᱪᱮᱫᱟᱜ ᱥᱮ ᱵᱚᱭᱚᱥ ᱠᱚᱦᱚᱸ ᱵᱚᱦᱩᱛ ᱜᱮ ᱯᱚᱞᱚᱢ ᱮᱱᱟ, ᱵᱟᱵᱟ ᱟᱭᱳ ᱛᱟᱹᱠᱤᱱ ᱦᱚᱸ ᱦᱟᱲᱟᱢ ᱵᱩᱲᱦᱤ ᱪᱟᱵᱟᱭᱮᱱᱟ ᱠᱤᱱ᱾ ᱟᱫᱚ ᱢᱚᱱᱮ ᱛᱮᱢᱟᱧ ᱩᱭᱦᱟᱹᱨᱮᱫ ᱵᱟᱯᱞᱟᱜ ᱟᱹᱧ, ᱟᱫᱚ ᱱᱤᱛᱚᱜ ᱫᱷᱟᱹᱵᱤᱡ ᱛᱮᱢᱟ ᱵᱟᱹᱦᱩ ᱜᱮ ᱵᱟᱹᱧ ᱧᱟᱢ ᱟᱠᱟᱫ ᱠᱚᱣᱟ, ᱛᱤᱥᱤᱧ ᱵᱟᱯᱞᱟᱜᱼᱟ ᱤᱧᱟᱹᱜ ᱦᱚᱸ ᱴᱷᱤᱠ ᱴᱷᱤᱠᱟᱹᱱ ᱜᱮ ᱵᱟᱹᱪᱩᱜᱼᱟ ᱛᱟᱵᱚᱱ᱾ ᱦᱚᱲ ᱠᱚᱢᱟ ᱵᱟᱨᱭᱟ ᱯᱮᱭᱟ ᱯᱩᱱᱭᱟᱹ ᱢᱚᱬᱮ ᱜᱚᱴᱟᱝ ᱵᱟᱹᱦᱩ ᱠᱚ ᱧᱟᱢᱮᱫ ᱠᱚᱣᱟ, ᱟᱯᱱᱟᱨ ᱢᱤᱫᱴᱟᱝ ᱵᱟᱹᱦᱩ ᱦᱚᱸ ᱵᱟᱹᱧ ᱧᱟᱢ ᱫᱟᱲᱮᱭᱟᱠᱚ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱤᱧ ᱦᱚᱸ ᱦᱟᱱᱟ ᱱᱟᱣᱟ ᱠᱟᱹᱢᱤ ᱡᱟᱸᱜᱟ ᱠᱚᱨᱮ ᱜᱮ ᱛᱟᱦᱮᱸ ᱦᱩᱭᱩᱜ ᱠᱟᱱᱟ, ᱵᱚᱞ ᱮᱱᱮᱡ ᱵᱤᱡᱤ ᱠᱚᱨᱮ ᱜᱮ᱾ ᱟᱫᱚ ᱚᱱᱮ ᱚᱱᱠᱟᱧ ᱩᱭᱦᱟᱹᱨᱮᱫᱼᱟ ᱛᱟᱵᱚᱱ, ᱵᱟᱯᱞᱟ ᱞᱮᱱ ᱩᱛᱟᱹᱨ ᱜᱮ ᱡᱟᱦᱟᱱᱟᱜ ᱯᱨᱚᱵᱞᱮᱢ ᱥᱚᱞᱵᱷᱚᱜᱼᱟ ᱯᱟᱞᱮᱱ, ᱟᱨ ᱵᱟᱠᱷᱟᱱ ᱫᱚ ᱫᱤᱱ ᱜᱮ ᱦᱟᱱᱟ ᱱᱟᱣᱟ ᱮᱴᱠᱮᱴᱚᱬᱮ ᱛᱟᱦᱮᱱ ᱜᱮᱭᱟ ᱛᱟᱵᱚᱱ ᱡᱤᱣᱤᱫ ᱡᱤᱵᱚᱱ ᱨᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱤᱧ ᱦᱚᱸᱧ ᱢᱩᱪᱟᱹᱫ ᱠᱮᱜᱼᱟ᱾ ᱱᱤᱛᱚᱜ ᱱᱟᱦᱟᱜ ᱨᱟᱠᱷᱟ ᱥᱮ ᱯᱷᱩᱴᱵᱚᱞ ᱴᱩᱨᱱᱟᱢᱮᱱᱴ ᱥᱮᱱ ᱦᱩᱭᱩᱜ ᱠᱟᱱᱟ, ᱱᱮᱠᱥᱴ ᱵᱷᱤᱰᱤᱭᱳ ᱨᱮᱱᱟᱜ ᱛᱟᱺᱜᱤ ᱛᱟᱲᱟᱜ ᱨᱮ ᱛᱟᱦᱮᱱ ᱯᱮ, ᱤᱱᱴᱟᱨᱮᱥᱴᱤᱝ ᱫᱷᱟᱨᱟ ᱦᱤᱡᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾